ᱛᱮᱦᱮᱧᱟᱜ ᱰᱤᱮᱢ ᱰᱮᱯᱩᱴᱮᱥᱚᱱ ᱫᱚ ᱥᱯᱮᱥᱤᱯᱷᱤᱠ ᱢᱤᱫᱴᱮᱱ ᱤᱥᱩ ᱱᱤᱭᱮ ᱜᱮ, ᱚᱱᱟ ᱫᱚ ᱦᱩᱭᱩᱜ ᱠᱟᱱᱟ ᱡᱮ ᱠᱩᱲᱢᱤ ᱢᱟᱦᱟᱛᱚ ᱥᱚᱢᱯᱨᱚᱫᱟᱭ ᱡᱟᱦᱟᱸ ᱠᱚ ᱨᱤᱠᱟᱹ ᱟᱠᱟᱫᱟ ᱮᱥᱴᱤ ᱛᱟᱹᱞᱤᱠᱟᱵᱷᱩᱠᱛᱚ ᱦᱩᱭ ᱞᱟᱹᱜᱤᱫ ᱛᱮ, ᱚᱱᱮ ᱚᱱᱟ ᱟᱠᱚᱣᱟᱜ ᱠᱩᱠᱢᱩ ᱡᱟᱭᱜᱟ ᱨᱮᱜᱮ ᱛᱟᱦᱮᱸ ᱫᱟᱲᱮᱭᱟᱜᱼᱟ᱾ ᱠᱤᱱᱛᱩ ᱟᱵᱚ ᱡᱟᱦᱟᱸ ᱳᱭᱮᱥᱴ ᱵᱮᱝᱜᱚᱞ ᱨᱮ 40ᱴᱤ ᱟᱹᱫᱤᱢ ᱡᱟᱹᱛᱤ ᱢᱮᱱᱟᱜ ᱵᱚᱱᱟ, ᱚᱠᱚᱭ ᱦᱚᱸ ᱠᱤᱱᱛᱩ ᱵᱟᱵᱚ ᱢᱟᱱᱟᱣ ᱫᱟᱲᱮᱭᱟᱜ ᱠᱟᱱᱟ ᱡᱮ ᱩᱱᱠᱩ ᱡᱮ ᱢᱟᱦᱟᱛᱚ ᱠᱩᱲᱢᱤ ᱥᱚᱢᱯᱨᱚᱫᱟᱭ ᱮᱥᱴᱤ ᱨᱮᱠᱚ ᱦᱤᱡᱩᱜ ᱢᱟ᱾ ᱠᱟᱨᱚᱱ ᱩᱱᱠᱩᱣᱟᱜ ᱧᱮᱞᱚᱜ ᱟᱠᱚ ᱢᱟᱠᱚ ᱞᱟᱹᱞᱟᱹᱭ ᱠᱟᱱᱟ ᱡᱮ ᱢᱤᱫ ᱥᱚᱢᱚᱭ ᱟᱠᱚ ᱫᱚ ᱮᱥᱴᱤ ᱜᱮᱠᱚ ᱛᱟᱦᱮᱸ ᱠᱟᱱᱟ, ᱢᱮᱱᱠᱷᱟᱱ ᱮᱥᱴᱤ ᱛᱟᱹᱞᱤᱠᱟ ᱠᱷᱚᱱᱟᱜ ᱠᱚ ᱵᱟᱫ ᱟᱠᱟᱫ ᱠᱚᱣᱟ ᱠᱚ᱾ ᱢᱮᱱᱠᱷᱟᱱ ᱱᱤᱛᱚᱜ ᱟᱯᱮ ᱦᱚᱸᱯᱮ ᱞᱟᱹᱞᱟᱹᱭ ᱠᱟᱱᱟ ᱩᱱᱠᱩ ᱫᱚ ᱮᱥᱴᱤ ᱵᱟᱝ ᱠᱟᱱᱟ ᱠᱚ᱾ ᱢᱮᱱᱠᱷᱟᱱ ᱱᱚᱣᱟ ᱵᱷᱤᱛᱤᱨ ᱨᱮ ᱡᱚᱛᱷᱟᱛ ᱫᱚ ᱚᱠᱟᱴᱟᱜ ᱠᱟᱱᱟ? ᱟᱠᱚ ᱡᱟᱦᱟᱸ ᱠᱚ ᱞᱟᱹᱞᱟᱹᱭ ᱠᱟᱱᱟ ᱚᱱᱟ ᱥᱮ ᱟᱯᱮ ᱡᱟᱦᱟᱸ ᱯᱮ ᱞᱟᱹᱞᱟᱹᱭ ᱠᱟᱱᱟ ᱚᱱᱟᱴᱟᱜ? ᱡᱚᱦᱟᱨ ᱜᱮ, ᱟᱨ ᱟᱯᱮ ᱯᱮ ᱧᱮᱞ ᱮᱫᱟ ᱫᱤᱱᱟᱢ ᱠᱷᱚᱵᱚᱨ, ᱟᱨ ᱫᱤᱱᱟᱢ ᱠᱷᱚᱵᱚᱨ ᱯᱟᱦᱴᱟ ᱠᱷᱚᱱᱟᱜ ᱱᱤᱛᱚᱜ ᱦᱮᱡ ᱥᱮᱴᱮᱨ ᱦᱩᱭ ᱟᱠᱟᱱᱟ ᱱᱚᱣᱟ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱠᱟᱞᱮᱠᱴᱚᱨᱤ ᱢᱳᱲ ᱨᱮ᱾ ᱟᱨ ᱱᱤᱛᱚᱜ ᱱᱚᱰᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱠᱚᱣᱟᱜ ᱰᱮᱯᱩᱴᱮᱥᱚᱱ ᱛᱟᱦᱮᱸ ᱠᱟᱱᱟ, ᱟᱨ ᱚᱱᱟ ᱥᱟᱶ ᱥᱟᱶᱛᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱥᱟᱶ ᱥᱟᱶᱛᱮ ᱟᱨᱦᱚᱸ ᱟᱹᱰᱤ ᱟᱭᱢᱟ ᱜᱟᱛᱮ ᱜᱟᱶᱛᱟ ᱥᱮ ᱥᱚᱝᱜᱚᱴᱷᱚᱱ ᱠᱚ ᱡᱚᱲᱟᱣ ᱡᱚᱯᱲᱟᱣ ᱠᱟᱛᱮ ᱛᱮᱦᱮᱧ ᱯᱚᱥᱪᱤᱢ ᱢᱮᱫᱽᱱᱤᱯᱩᱨ ᱨᱮᱱᱟᱜ ᱱᱚᱰᱮ ᱡᱟᱦᱟᱸ ᱰᱤᱮᱢ ᱢᱮᱱᱟᱭᱟ, ᱰᱤᱮᱢ ᱚᱯᱷᱤᱥ ᱨᱮ ᱰᱮᱯᱩᱴᱮᱥᱚᱱ ᱠᱮᱫᱟ ᱠᱚ᱾ ᱢᱮᱱᱠᱷᱟᱱ ᱪᱮᱫ ᱠᱷᱟᱹᱛᱤᱨ ᱟᱨ ᱪᱮᱫᱟᱜ ᱱᱚᱣᱟ ᱰᱮᱯᱩᱴᱮᱥᱚᱱ ᱱᱤᱱᱟᱹᱜ ᱜᱟᱱ ᱥᱚᱝᱜᱚᱴᱷᱚᱱ ᱠᱚ ᱟᱛᱮᱫ, ᱱᱚᱣᱟ ᱜᱮ ᱡᱟᱹᱥᱛᱤ ᱧᱚᱜ ᱵᱚᱱ ᱵᱟᱲᱟᱭᱟ᱾ ᱱᱚᱰᱮ ᱵᱚᱱ ᱧᱟᱢ ᱟᱠᱟᱫ ᱠᱚᱣᱟ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱟᱹᱭᱩᱨᱤᱭᱟᱹ ᱜᱚᱢᱠᱮ ᱠᱚ᱾ ᱜᱚᱢᱠᱮ, ᱟᱹᱵᱤᱱ ᱧᱩᱛᱩᱢ ᱴᱟᱜ ᱵᱚᱞᱮ ᱞᱟᱹᱭ ᱵᱷᱟᱜᱮ ᱠᱚᱜᱼᱟ᱾ ᱟᱹᱞᱤᱧᱟᱜ ᱧᱩᱛᱩᱢ ᱫᱚ ᱪᱟᱨᱩᱪᱟᱸᱫᱽ ᱦᱟᱸᱥᱫᱟ, ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱥᱮᱱᱴᱨᱟᱞ ᱠᱚᱢᱤᱴᱤ ᱵᱷᱟᱭᱤᱥ ᱯᱨᱮᱥᱤᱰᱮᱱᱴ᱾ ᱟᱪᱪᱷᱟ ᱜᱚᱢᱠᱮ, ᱱᱚᱜᱼᱚᱭ ᱛᱮᱦᱮᱧ ᱡᱮ ᱱᱚᱣᱟ ᱯᱚᱥᱪᱤᱢ ᱢᱮᱫᱽᱱᱤᱯᱩᱨ ᱨᱮᱱᱟᱜ ᱡᱟᱦᱟᱸ ᱠᱟᱞᱮᱠᱴᱚᱨᱤ ᱢᱳᱲ ᱨᱮ ᱡᱟᱦᱟᱸ ᱥᱟᱸᱜᱮ ᱦᱚᱲ ᱠᱚ ᱡᱟᱣᱨᱟ ᱠᱟᱛᱮ ᱡᱟᱦᱟᱸ ᱞᱮᱠᱟ ᱰᱤᱮᱢ ᱰᱮᱯᱩᱴᱮᱥᱚᱱ ᱠᱮᱫᱟ ᱯᱮ, ᱢᱮᱱᱠᱷᱟᱱ ᱪᱮᱫ ᱠᱷᱟᱹᱛᱤᱨ ᱟᱨ ᱪᱮᱫᱟᱜ ᱱᱚᱣᱟ ᱰᱤᱮᱢ ᱰᱮᱯᱩᱴᱮᱥᱚᱱ ᱫᱚ? ᱛᱮᱦᱮᱧᱟᱜ ᱰᱤᱮᱢ ᱰᱮᱯᱩᱴᱮᱥᱚᱱ ᱫᱚ ᱥᱯᱮᱥᱤᱯᱷᱤᱠ ᱢᱤᱫᱴᱮᱱ ᱤᱥᱩ ᱱᱤᱭᱮ ᱜᱮ, ᱚᱱᱟ ᱫᱚ ᱦᱩᱭᱩᱜ ᱠᱟᱱᱟ ᱡᱮ ᱠᱩᱲᱢᱤ ᱢᱟᱦᱟᱛᱚ ᱥᱚᱢᱯᱨᱚᱫᱟᱭ ᱡᱟᱦᱟᱸ ᱠᱚ ᱨᱤᱠᱟᱹ ᱟᱠᱟᱫᱟ ᱮᱥᱴᱤ ᱛᱟᱹᱞᱤᱠᱟᱵᱷᱩᱠᱛᱚ ᱦᱩᱭ ᱞᱟᱹᱜᱤᱫ ᱛᱮ, ᱚᱱᱮ ᱚᱱᱟ ᱟᱠᱚᱣᱟᱜ ᱠᱩᱠᱢᱩ ᱡᱟᱭᱜᱟ ᱨᱮᱜᱮ ᱛᱟᱦᱮᱸ ᱫᱟᱲᱮᱭᱟᱜᱼᱟ᱾ ᱠᱤᱱᱛᱩ ᱟᱵᱚ ᱡᱟᱦᱟᱸ ᱳᱭᱮᱥᱴ ᱵᱮᱝᱜᱚᱞ ᱨᱮ 40ᱴᱤ ᱟᱹᱫᱤᱢ ᱡᱟᱹᱛᱤ ᱢᱮᱱᱟᱜ ᱵᱚᱱᱟ, ᱚᱠᱚᱭ ᱦᱚᱸ ᱠᱤᱱᱛᱩ ᱵᱟᱵᱚ ᱢᱟᱱᱟᱣ ᱫᱟᱲᱮᱭᱟᱜ ᱠᱟᱱᱟ ᱡᱮ ᱩᱱᱠᱩ ᱡᱮ ᱢᱟᱦᱟᱛᱚ ᱠᱩᱲᱢᱤ ᱥᱚᱢᱯᱨᱚᱫᱟᱭ ᱮᱥᱴᱤ ᱨᱮᱠᱚ ᱦᱤᱡᱩᱜ ᱢᱟ᱾ ᱠᱟᱨᱚᱱ ᱩᱱᱠᱩᱣᱟᱜ ᱧᱮᱞᱚᱜ ᱟᱠᱚ ᱢᱟᱠᱚ ᱞᱟᱹᱞᱟᱹᱭ ᱠᱟᱱᱟ ᱡᱮ ᱢᱤᱫ ᱥᱚᱢᱚᱭ ᱟᱠᱚ ᱫᱚ ᱮᱥᱴᱤ ᱜᱮᱠᱚ ᱛᱟᱦᱮᱸ ᱠᱟᱱᱟ, ᱢᱮᱱᱠᱷᱟᱱ ᱮᱥᱴᱤ ᱛᱟᱹᱞᱤᱠᱟ ᱠᱷᱚᱱᱟᱜ ᱠᱚ ᱵᱟᱫ ᱟᱠᱟᱫ ᱠᱚᱣᱟ ᱠᱚ᱾ ᱢᱮᱱᱠᱷᱟᱱ ᱱᱤᱛᱚᱜ ᱟᱯᱮ ᱦᱚᱸᱯᱮ ᱞᱟᱹᱞᱟᱹᱭ ᱠᱟᱱᱟ ᱩᱱᱠᱩ ᱫᱚ ᱮᱥᱴᱤ ᱵᱟᱝ ᱠᱟᱱᱟ ᱠᱚ᱾ ᱢᱮᱱᱠᱷᱟᱱ ᱱᱚᱣᱟ ᱵᱷᱤᱛᱤᱨ ᱨᱮ ᱡᱚᱛᱷᱟᱛ ᱫᱚ ᱚᱠᱟᱴᱟᱜ ᱠᱟᱱᱟ? ᱟᱠᱚ ᱡᱟᱦᱟᱸ ᱠᱚ ᱞᱟᱹᱞᱟᱹᱭ ᱠᱟᱱᱟ ᱚᱱᱟ ᱥᱮ ᱟᱯᱮ ᱡᱟᱦᱟᱸ ᱯᱮ ᱞᱟᱹᱞᱟᱹᱭ ᱠᱟᱱᱟ ᱚᱱᱟᱴᱟᱜ? ᱟᱠᱚ ᱡᱟᱦᱟᱸ ᱠᱚ ᱞᱟᱹᱞᱟᱹᱭ ᱠᱟᱱᱟ ᱡᱮ ᱢᱤᱫ ᱥᱚᱢᱚᱭ, ᱱᱚᱣᱟ ᱦᱚᱸ ᱤᱛᱤᱦᱟᱥ ᱨᱮ ᱢᱮᱱᱟᱜᱼᱟ ᱛᱚ, ᱡᱮ ᱟᱠᱚ ᱫᱚ ᱱᱤᱪᱩ ᱡᱟᱛ ᱵᱚᱞᱮ, ᱚᱱᱟ ᱠᱷᱟᱹᱛᱤᱨ ᱜᱮ ᱟᱠᱚ ᱫᱚ ᱟᱹᱲᱤᱥ ᱠᱚ ᱵᱩᱡᱷᱟᱹᱣ ᱠᱮᱫᱟ, ᱦᱤᱨᱠᱟᱹ ᱠᱚ ᱵᱩᱡᱷᱟᱹᱣ ᱠᱮᱫᱟ᱾ ᱚᱱᱟ ᱠᱷᱟᱹᱛᱤᱨ ᱟᱠᱚ ᱪᱤᱠᱟᱹ ᱠᱮᱫᱟ ᱠᱚ, ᱵᱨᱤᱴᱤᱥ ᱜᱚᱵᱷᱢᱮᱱᱴ ᱴᱷᱮᱱ ᱵᱟᱨ ᱵᱟᱨ ᱟᱱᱫᱳᱞᱚᱱ, ᱫᱟᱹᱵᱤ ᱫᱟᱣᱟ ᱡᱳᱨᱯᱩᱨᱵᱚᱠ ᱟᱹᱰᱤ ᱨᱚᱠᱚᱢ ᱠᱚᱨᱮ ᱱᱤᱛᱚᱜ ᱡᱟᱦᱟᱸ ᱧᱮᱞᱚᱜᱚᱜ ᱠᱟᱱᱟ ᱡᱮ ᱨᱮᱞ ᱨᱳᱠᱳ, ᱥᱚᱲᱚᱠ ᱯᱚᱛᱷ ᱚᱵᱚᱨᱳᱫᱷ ᱠᱟᱛᱮ ᱠᱚ ᱠᱚᱨᱟᱣ ᱮᱫᱟ, ᱚᱱᱠᱟ ᱜᱮ ᱩᱱ ᱥᱚᱢᱚᱭ ᱞᱟᱛᱟᱨ ᱜᱟᱛᱟᱠ ᱨᱮᱱ ᱦᱚᱲ ᱢᱮᱱᱛᱮ ᱡᱮ ᱟᱠᱚᱣᱟᱜ ᱯᱚᱨᱤᱪᱚᱭ, ᱚᱱᱟᱛᱮ ᱞᱟᱡᱟᱣ ᱠᱚ ᱵᱩᱡᱷᱟᱹᱣ ᱠᱮᱫᱟ᱾ ᱟᱫᱚ ᱚᱱᱟ ᱠᱷᱟᱹᱛᱤᱨ ᱡᱳᱨᱯᱩᱨᱵᱚᱠ ᱱᱚᱣᱟ ᱠᱚ ᱫᱟᱹᱵᱤ ᱠᱮᱫᱟ ᱠᱚ, ᱯᱚᱭᱥᱟ ᱨᱮᱱᱟᱜ ᱠᱚ ᱠᱷᱚᱡᱽ ᱠᱮᱫᱟ, ᱠᱷᱚᱛᱨᱤᱭᱚ ᱥᱚᱢᱯᱨᱚᱫᱟᱭ ᱠᱚ ᱟᱹᱭᱫᱟᱹᱨ ᱠᱚ ᱦᱟᱛᱟᱣ ᱠᱮᱫᱟ᱾ ᱚᱱᱟ ᱠᱷᱟᱹᱛᱤᱨ ᱜᱮ, ᱟᱠᱚᱣᱟᱜ ᱟᱪᱚᱨᱚᱱ ᱠᱷᱟᱹᱛᱤᱨ ᱜᱮ ᱱᱚᱣᱟ ᱫᱚ 1931 ᱥᱟᱞ ᱨᱮ ᱡᱟᱦᱟᱸ ᱧᱮᱞ ᱞᱮᱱᱟ ᱥᱮᱱᱥᱟᱥ, ᱛᱚ ᱚᱱᱮ ᱚᱱᱟᱨᱮ ᱟᱠᱚᱣᱟᱜ ᱧᱩᱛᱩᱢ ᱫᱚ ᱛᱟᱹᱞᱤᱠᱟ ᱫᱚ ᱵᱟᱝ ᱛᱟᱦᱮᱸ ᱞᱮᱱᱟ᱾ ᱥᱟᱵᱷᱟᱵᱤᱠ ᱵᱷᱟᱵᱮ 1950 ᱥᱟᱞ ᱨᱮᱱᱟᱜ ᱡᱟᱦᱟᱸ ᱫᱚᱞᱤᱞ ᱵᱮᱱᱟᱣ ᱮᱱᱟ, ᱦᱮᱸ, ᱚᱱᱮ ᱚᱱᱟ ᱵᱟᱹᱱᱩᱜ ᱛᱟᱠᱚᱣᱟ᱾ ᱮᱵᱚᱝ ᱟᱨ ᱵᱞᱟᱰ ᱨᱤᱞᱮᱥᱚᱱ ᱨᱮ ᱮᱠᱴᱟ ᱵᱮᱯᱟᱨ ᱢᱮᱱᱟᱜᱼᱟ᱾ ᱟᱫᱚ ᱡᱟᱦᱟᱸ ᱮᱥᱴᱤ ᱥᱟᱨᱴᱤᱯᱷᱤᱠᱮᱴ ᱤᱥᱩ ᱞᱟᱹᱜᱤᱫ 1950 ᱥᱟᱞᱮᱨ ᱫᱚᱞᱤᱞ ᱨᱮ ᱛᱚᱯᱚᱥᱤᱞᱤ ᱩᱯᱚᱡᱟᱹᱛᱤ ᱵᱟ ᱟᱹᱫᱤᱢ ᱡᱟᱹᱛᱤ ᱩᱞᱞᱮᱠᱷ ᱫᱚ ᱠᱷᱩᱵ ᱢᱮᱱᱥᱚᱱ ᱵᱷᱟᱭᱴᱟᱞ ᱯᱚᱭᱮᱱᱴ ᱠᱟᱱᱟ, ᱚᱱᱟ ᱵᱟᱠᱚ ᱩᱫᱩᱜ ᱫᱟᱲᱮᱭᱟᱜ ᱠᱟᱱᱟ᱾ ᱛᱚ ᱦᱚᱸᱜᱼᱚ ᱱᱚᱣᱟ ᱠᱷᱟᱹᱛᱤᱨ ᱜᱮ ᱡᱮ ᱟᱠᱚᱣᱟᱜ ᱱᱚᱣᱟ ᱱᱚᱝᱠᱟᱱ ᱚᱵᱚᱥᱛᱷᱟ᱾ ᱦᱳᱭ, ᱟᱠᱚ ᱫᱚ ᱱᱟᱜ ᱮᱥᱴᱤ, ᱱᱚᱣᱟ ᱥᱟᱯᱷᱟ ᱥᱟᱹᱯᱷᱤ ᱯᱮ ᱞᱟᱹᱭ ᱠᱮᱫᱟ ᱡᱮ ᱟᱠᱚ ᱫᱚ ᱮᱥᱴᱤ ᱵᱟᱝ ᱠᱟᱱᱟ ᱠᱚ᱾ ᱟᱪᱪᱷᱟ ᱜᱚᱢᱠᱮ, ᱱᱚᱜᱼᱚᱭ ᱛᱮᱦᱮᱧ ᱡᱟᱦᱟᱸ ᱞᱮᱠᱟ ᱰᱮᱯᱩᱴᱮᱥᱚᱱ ᱦᱩᱭᱱᱟ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱠᱷᱚᱱᱟᱜ, ᱟᱨ ᱚᱱᱟ ᱥᱟᱶᱛᱮ ᱟᱨᱦᱚᱸ ᱟᱹᱰᱤ ᱟᱭᱢᱟ ᱜᱟᱛᱮ ᱜᱟᱶᱛᱟ ᱠᱚᱦᱚᱸ ᱜᱚᱲᱚ ᱜᱚᱯᱚᱲᱚ ᱨᱮᱠᱚ ᱛᱟᱦᱮᱸ ᱠᱟᱱᱟ, ᱢᱮᱱᱠᱷᱟᱱ ᱛᱮᱦᱮᱧ ᱡᱟᱦᱟᱸ ᱰᱮᱯᱩᱴᱮᱥᱚᱱ ᱦᱩᱭᱱᱟ, ᱱᱚᱣᱟ ᱯᱚᱥᱪᱤᱢ ᱵᱟᱝᱞᱟ ᱯᱚᱱᱚᱛ ᱨᱮᱱᱟᱜ ᱛᱤᱱᱟᱹᱜ ᱛᱤᱱᱟᱹᱜ ᱡᱮᱞᱟ ᱨᱮ ᱛᱮᱦᱮᱧ ᱰᱮᱯᱩᱴᱮᱥᱚᱱ ᱦᱩᱭᱱᱟ? ᱛᱮᱦᱮᱧ ᱫᱚ ᱮᱠᱫᱚᱢ ᱟᱞᱮ ᱥᱮᱱᱴᱨᱟᱞᱟᱭᱤᱡᱽ, ᱢᱟᱱᱮ ᱥᱴᱮᱴ ᱡᱩᱲᱮ, ᱯᱩᱨᱟᱹ ᱳᱭᱮᱥᱴ ᱵᱮᱝᱜᱚᱞ ᱡᱩᱲᱮ ᱥᱩᱥᱴᱷᱩ ᱮᱵᱚᱝ ᱥᱩᱥᱨᱤᱝᱠᱷᱚᱞ ᱵᱷᱟᱵᱮ ᱚᱨᱜᱟᱱᱟᱭᱤᱡᱽ ᱞᱮ ᱠᱚᱨᱟᱣ ᱞᱮᱫᱟ᱾ ᱱᱚᱣᱟ ᱡᱟᱭᱜᱟ ᱨᱮ ᱮᱠᱫᱚᱢ ᱥᱯᱮᱥᱤᱯᱷᱤᱠ 17ᱴᱤ ᱰᱤᱮᱢ ᱚᱯᱷᱤᱥ ᱨᱮ ᱡᱮ ᱟᱵᱚᱱᱟᱜ ᱢᱤᱫᱴᱮᱱ ᱫᱤᱱ ᱨᱮ ᱮᱠᱤ ᱫᱤᱱᱮ ᱮᱴ ᱮ ᱴᱟᱭᱤᱢ 1:30ᱴᱟᱨ ᱥᱚᱢᱚᱭ ᱰᱤᱮᱢ ᱴᱷᱮᱱ ᱱᱚᱣᱟ ᱰᱮᱯᱩᱴᱮᱥᱚᱱ ᱴᱟᱭᱤᱢ ᱫᱷᱟᱨᱡᱚ ᱦᱩᱭ ᱞᱮᱱᱟ᱾ ᱟᱫᱚ ᱠᱤᱪᱷᱩ ᱰᱤᱮᱢ ᱚᱯᱷᱤᱥ ᱨᱮᱫᱚ ᱠᱤᱪᱷᱩ ᱴᱟᱞᱵᱟᱦᱟᱱᱟ ᱪᱟᱞᱟᱣ ᱞᱮᱱᱟ, ᱱᱚᱣᱟ ᱯᱚᱥᱪᱤᱢ ᱢᱮᱫᱤᱱᱤᱯᱩᱨ ᱨᱮᱦᱚᱸ ᱴᱟᱞᱵᱟᱦᱟᱱᱟ ᱪᱟᱞᱟᱜ ᱠᱟᱱ ᱛᱟᱦᱮᱱᱟ᱾ ᱠᱟᱨᱚᱱ ᱟᱵᱚ ᱫᱚ ᱱᱚᱰᱮ ᱠᱤᱪᱷᱩ ᱯᱨᱟᱥᱚᱝᱜᱤᱠ ᱠᱟᱛᱷᱟ ᱞᱟᱹᱭ ᱨᱮᱱᱟᱜ ᱞᱟᱹᱠᱛᱤ ᱢᱮᱱᱟᱜᱼᱟ᱾ ᱠᱟᱨᱚᱱ ᱦᱩᱭᱩᱜ ᱠᱟᱱᱟ, ᱟᱹᱫᱤᱢ ᱡᱟᱹᱛᱤ ᱜᱮ ᱡᱚᱠᱷᱚᱱ ᱜᱮ ᱟᱠᱚᱣᱟᱜ ᱡᱮ ᱡᱚᱢᱟᱜ ᱧᱩᱣᱟᱜ ᱵᱟᱝᱠᱷᱟᱱ ᱡᱟᱦᱟᱱᱟᱜ ᱡᱤᱣᱤ ᱞᱟᱹᱜᱤᱫ ᱡᱟᱦᱟᱸ ᱠᱤᱪᱷᱩ ᱥᱚᱢᱚᱥᱥᱟ ᱱᱤᱭᱮ ᱞᱟᱹᱭ ᱠᱚ ᱦᱤᱡᱩᱜᱼᱟ, ᱟᱹᱫᱤᱢ ᱡᱟᱹᱛᱤ ᱞᱟᱹᱜᱤᱫ ᱫᱚ ᱠᱤᱱᱛᱩ ᱰᱤᱮᱢ ᱠᱚ ᱟᱠᱚ ᱥᱟᱯᱲᱟᱣ ᱵᱟᱠᱚ ᱛᱟᱦᱮᱱᱟ, ᱥᱚᱢᱚᱭ ᱜᱮ ᱵᱟᱝ ᱠᱩᱲᱟᱹᱜ ᱛᱟᱠᱚᱣᱟ᱾ ᱟᱫᱚ ᱚᱱᱠᱟ ᱡᱤᱱᱤᱥᱮ ᱧᱮᱞᱚᱜ ᱠᱟᱱ ᱛᱟᱦᱮᱸᱫ᱾ ᱱᱚᱣᱟ ᱵᱩᱡᱷᱟᱹᱜ ᱠᱟᱱᱟ ᱡᱮ ᱛᱟᱦᱚᱞᱮ ᱩᱱᱤ ᱡᱟᱦᱟᱸ ᱞᱮᱠᱟ ᱰᱤᱮᱢ ᱟᱯᱮ ᱥᱟᱶ ᱛᱮᱦᱮᱧ ᱡᱟᱦᱟᱸ ᱞᱮᱠᱟᱭ ᱵᱮᱵᱚᱦᱟᱨ ᱠᱮᱫᱟ, ᱱᱚᱣᱟ ᱠᱷᱚᱱᱟᱜ ᱠᱤ ᱱᱚᱣᱟ ᱵᱩᱡᱷᱟᱹᱜ ᱠᱟᱱᱟ ᱩᱱᱤ ᱠᱩᱲᱢᱤ ᱠᱚ ᱥᱟᱯᱳᱨᱴᱮᱫ ᱠᱚᱣᱟᱭ? ᱥᱟᱯᱳᱨᱴ ᱫᱚ ᱞᱟᱹᱭ ᱵᱟᱝ ᱜᱟᱱᱚᱜ ᱠᱟᱱᱟ᱾ ᱟᱫᱚ ᱵᱤᱥᱚᱭᱴᱟ ᱡᱟᱦᱟᱸ ᱛᱤᱸᱜᱩ ᱞᱮᱱᱟ ᱡᱮ ᱡᱚᱱᱚᱥᱚᱢᱟᱜᱚᱢ ᱱᱚᱣᱟ ᱠᱚ ᱠᱟᱹᱡ ᱛᱚ ᱰᱤᱞᱮᱜᱼᱟ, 1:30ᱴᱟ ᱠᱷᱚᱱᱟᱜ 15 ᱢᱤᱱᱤᱴ ᱠᱟᱹᱡ ᱫᱮᱨᱤ ᱞᱮᱱ ᱛᱟᱞᱮᱭᱟ᱾ ᱱᱤᱭᱟᱹ ᱦᱚᱸ ᱵᱩᱡᱷᱟᱹᱣ ᱞᱟᱹᱠᱛᱤ ᱠᱟᱱᱟ ᱡᱮ ᱱᱚᱝᱠᱟᱱ ᱤᱭᱟᱹ ᱠᱚᱨᱮ ᱥᱚᱢᱟᱵᱮᱥ ᱨᱮᱫᱚ ᱮᱠᱴᱩ ᱴᱟᱭᱤᱢ ᱦᱮᱨᱯᱷᱮᱨ ᱦᱩᱭ ᱫᱟᱲᱮᱭᱟᱜ ᱜᱮᱭᱟ᱾ ᱟᱫᱚ ᱡᱟᱭᱦᱳᱠ, ᱱᱚᱰᱮ 15 ᱢᱤᱱᱤᱴ ᱯᱚᱨᱮ ᱟᱡᱨᱮᱱ ᱯᱨᱚᱛᱤᱱᱤᱫᱷᱤ ᱫᱤᱭᱮ ᱦᱚᱦᱚ ᱤᱫᱤ ᱠᱮᱫ ᱞᱮᱭᱟᱭ᱾ ᱦᱚᱦᱚ ᱤᱫᱤ ᱠᱟᱛᱮ ᱟᱞᱮ 25 ᱢᱤᱱᱤᱴ ᱫᱷᱚᱨᱮ ᱞᱮ ᱫᱩᱲᱩᱵ ᱞᱮᱱᱟ᱾ ᱛᱟᱨᱯᱚᱨᱮ ᱟᱡ ᱩᱰᱩᱝ ᱪᱟᱞᱟᱣ ᱞᱮᱱᱟᱭ ᱢᱤᱫ ᱫᱷᱟᱣ᱾ ᱠᱩᱞᱤ ᱦᱩᱭ ᱞᱮᱱᱟ ᱡᱮ ᱩᱰᱩᱝ ᱪᱟᱞᱟᱜ ᱠᱟᱱᱟᱢ ᱪᱮᱫ ᱠᱷᱟᱹᱛᱤᱨ? ᱢᱮᱰᱟᱢ ᱨᱮᱥᱯᱮᱠᱴ ᱠᱟᱛᱮ ᱜᱮ ᱞᱟᱹᱭ ᱦᱩᱭᱱᱟ᱾ ᱟᱫᱚ ᱩᱱᱤ ᱞᱟᱹᱭ ᱠᱮᱫᱟ, "ᱤᱧᱟᱹᱜ ᱢᱤᱫᱴᱮᱱ ᱤᱢᱟᱨᱡᱮᱱᱥᱤ ᱠᱟᱹᱢᱤ ᱢᱮᱱᱟᱜᱼᱟ, ᱛᱤᱨᱮᱢ ᱦᱤᱡᱩᱜᱼᱟ?" ᱟᱫᱚ ᱞᱟᱹᱭ ᱫᱟᱭ, "ᱠᱟᱹᱡ ᱫᱮᱨᱤᱜᱼᱟ᱾" ᱛᱟᱨᱯᱚᱨᱮ ᱯᱨᱚᱥᱟᱥᱚᱱ ᱴᱷᱮᱱ ᱞᱟᱹᱭ ᱠᱟᱛᱮ ᱡᱮ ᱟᱞᱮ ᱰᱤᱮᱢ, ᱟᱨ ᱩᱱ ᱥᱚᱢᱚᱭ ᱢᱤᱫᱴᱮᱱ ᱯᱨᱚᱥᱟᱥᱚᱱ ᱡᱚᱠᱷᱚᱱ ᱠᱩᱞᱤ ᱦᱩᱭᱱᱟ, ᱯᱩᱞᱤᱥ ᱯᱨᱚᱥᱟᱥᱚᱱ, ᱩᱱᱠᱩ ᱠᱚ ᱞᱟᱹᱭ ᱠᱮᱫᱟ, "ᱮᱰᱤᱮᱢ ᱢᱮᱰᱟᱢ, ᱮᱰᱤᱮᱢ ᱨᱮᱰᱤ ᱢᱮᱱᱟᱭᱟ, ᱚᱸᱰᱮ ᱜᱮ ᱟᱯᱮᱭᱟᱜ ᱢᱮᱢᱳᱨᱮᱱᱰᱟᱢ ᱥᱟᱵᱢᱤᱴ ᱯᱮ᱾" ᱠᱤᱱᱛᱩ ᱥᱟᱹᱨᱤ ᱠᱟᱛᱷᱟ ᱱᱤᱭᱟᱹ ᱞᱟᱹᱭ ᱠᱷᱟᱹᱛᱤᱨ ᱯᱨᱚᱠᱟᱥ ᱵᱟ ᱩᱪᱷᱟᱹᱱ ᱨᱮᱱᱟᱜ ᱞᱟᱹᱠᱛᱤ ᱦᱩᱭᱩᱜ ᱠᱟᱱᱟ ᱡᱮ ᱟᱵᱚ ᱫᱚ ᱠᱤᱱᱛᱩ ᱯᱟᱹᱦᱤᱞ ᱦᱚᱸ ᱡᱟᱦᱟᱸ ᱢᱮᱫ ᱛᱮᱠᱚ ᱧᱮᱧᱟᱢ ᱠᱟᱜ ᱵᱚᱱᱟ, ᱱᱤᱛᱚᱜ ᱦᱚᱸ ᱡᱟᱹᱱᱤᱡ ᱪᱚ ᱚᱱᱮ ᱚᱱᱠᱟᱱ ᱢᱮᱫ ᱫᱚ ᱠᱤᱪᱷᱩ ᱵᱩᱡᱷᱟᱹᱜ ᱠᱟᱱ ᱜᱮᱭᱟ᱾ ᱠᱟᱹᱡ ᱠᱷᱩᱵ ᱮᱠᱴᱟ ᱵᱷᱟᱜᱮ ᱞᱮᱠᱟ ᱢᱟᱹᱱᱢᱤ ᱞᱮᱠᱟ ᱫᱚ ᱦᱚᱭᱛᱳ ᱩᱱᱟᱹᱜ ᱴᱟ ᱠᱚ ᱢᱚᱱᱮᱭᱮᱫ ᱵᱚᱱᱟ ᱥᱮ ᱵᱟᱝ, ᱚᱱᱟ ᱠᱷᱟᱹᱛᱤᱨ ᱟᱫᱚ ᱟᱞᱮ ᱨᱤᱡᱤᱰ ᱞᱮ ᱛᱟᱦᱮᱸ ᱠᱟᱱᱟ᱾ ᱰᱤᱮᱢ ᱢᱮᱰᱟᱢ ᱪᱷᱟᱲᱟ ᱟᱞᱮ ᱠᱳᱱᱳ ᱢᱮᱢᱳᱨᱮᱱᱰᱟᱢ ᱥᱟᱵᱢᱤᱴ ᱵᱟᱞᱮ ᱠᱚᱨᱟᱣᱟ᱾ ᱟᱫᱚ ᱚᱱᱟ ᱠᱷᱟᱹᱛᱤᱨ ᱱᱚᱰᱮ ᱟᱹᱭᱩᱵᱚᱜᱼᱟ, ᱡᱟᱦᱟᱸ ᱜᱮ ᱟᱞᱮ ᱨᱮᱱ ᱠᱚᱨᱢᱤ ᱵᱟᱭᱨᱮ ᱠᱚ ᱛᱟᱦᱮᱱᱟ ᱮᱵᱚᱝ ᱚᱱᱚᱥᱚᱱ ᱨᱮᱦᱚᱸ ᱞᱮ ᱫᱩᱲᱩᱵᱼᱟ ᱡᱩᱫᱤ ᱵᱟᱭ ᱦᱤᱡᱩᱜ ᱠᱷᱟᱱ᱾ ᱟᱫᱚ ᱡᱟᱭᱦᱳᱠ, ᱯᱨᱚᱥᱟᱥᱚᱱ ᱵᱮᱵᱚᱥᱛᱷᱟ ᱠᱚ ᱦᱟᱛᱟᱣ ᱠᱮᱫᱟ᱾ ᱟᱫᱚ ᱴᱟᱭᱤᱢ ᱨᱮ ᱟᱡ ᱠᱟᱛᱷᱟᱭ ᱮᱢ ᱞᱮᱫᱟ ᱡᱮ ᱟᱡ ᱮ ᱦᱤᱡᱩᱜᱼᱟ᱾ ᱟᱫᱚ ᱢᱚᱴᱟᱢᱩᱴᱤ ᱟᱡ ᱮ ᱨᱩᱣᱟᱹᱲ ᱦᱮᱡ ᱮᱱᱟ, ᱢᱮᱢᱳᱨᱮᱱᱰᱟᱢ ᱞᱮ ᱮᱢ ᱠᱮᱫᱟ᱾ ᱟᱨ ᱟᱹᱰᱤ ᱯᱚᱡᱤᱴᱤᱵᱷ ᱠᱟᱛᱷᱟ ᱠᱚ ᱦᱩᱭᱮᱱᱟ ᱮᱵᱚᱝ ᱟᱥᱥᱟᱥ ᱮᱢ ᱟᱠᱟᱫᱟᱭ ᱱᱚᱣᱟ ᱥᱟᱞᱟᱜ ᱡᱟᱦᱟᱸ ᱨᱤᱞᱮᱴᱮᱰ ᱤᱥᱩ ᱦᱩᱭᱩᱜ ᱠᱟᱱᱟ ᱯᱷᱮᱠ ᱥᱟᱨᱴᱤᱯᱷᱤᱠᱮᱴ ᱱᱤᱭᱮ, ᱡᱚᱠᱷᱚᱱ ᱟᱞᱮ ᱞᱮ ᱞᱟᱹᱭ ᱠᱮᱫᱟ, ᱟᱡ ᱠᱤᱪᱷᱩ ᱪᱚᱢᱠᱟᱣ ᱥᱟᱺᱦᱤᱡ ᱮ ᱵᱩᱡᱷᱟᱹᱣ ᱠᱮᱫᱟ᱾ ᱪᱚᱢᱠᱟᱣ ᱵᱩᱡᱷᱟᱹᱣ ᱠᱮᱫᱟ, ᱦᱮᱸ, ᱪᱳᱣᱫᱷᱩᱨᱤ ᱠᱚ ᱮᱥᱴᱤᱜᱼᱟ, ᱢᱚᱱᱰᱚᱞ ᱠᱚ ᱮᱥᱴᱤᱜᱼᱟ, ᱦᱚᱸᱜᱼᱚ ᱱᱚᱝᱠᱟᱱ ᱠᱤᱪᱷᱩ ᱚᱱᱟ ᱤᱥᱩ ᱨᱤᱞᱮᱴᱮᱰ ᱠᱟᱛᱷᱟ ᱠᱚ ᱨᱟᱠᱟᱵ ᱮᱱᱟ᱾ ᱟᱫᱚ ᱚᱱᱟ ᱫᱚ ᱪᱚᱢᱠᱟᱣ ᱜᱮ ᱵᱩᱡᱷᱟᱹᱣ ᱠᱮᱫ ᱨᱮᱦᱚᱸᱭ, ᱟᱫᱚ ᱢᱮᱰᱟᱢ ᱚᱱᱟᱜᱮ ᱤᱧᱤᱧ ᱢᱮᱛᱟᱫᱮᱭᱟᱹᱧ ᱡᱮ, "ᱢᱮᱰᱟᱢ, ᱱᱚᱜᱼᱚ ᱱᱚᱣᱟ ᱵᱤᱥᱚᱭ ᱠᱚ ᱱᱤᱭᱮ ᱞᱟᱦᱟᱞᱮ ᱦᱮᱡ ᱟᱠᱟᱱᱟ᱾" ᱟᱫᱚ ᱢᱮᱰᱟᱢ ᱰᱤᱮᱢ ᱴᱷᱮᱱ ᱜᱮ ᱥᱮᱴᱮᱨ ᱵᱟᱠᱚ ᱥᱮᱴᱮᱨ ᱦᱚᱪᱚ ᱟᱠᱟᱫ ᱞᱮᱭᱟ, BCW officer ᱴᱷᱮᱱ ᱜᱮ ᱯᱷᱟᱭᱤᱞ ᱠᱚᱠᱚ ᱟᱠᱚᱴ ᱟᱠᱟᱫᱟ, ᱥᱚᱢᱚᱥᱛᱚ ᱰᱚᱠᱩᱢᱮᱱᱴ ᱞᱟᱦᱟ ᱛᱮᱞᱮ ᱮᱢ ᱟᱠᱟᱫᱟ, ᱡᱟᱦᱟᱸ ᱰᱚᱠᱩᱢᱮᱱᱴ ᱫᱚ ᱰᱤᱮᱢ ᱟᱜ ᱴᱮᱵᱤᱞ ᱨᱮ ᱦᱮᱡ ᱠᱟᱛᱷᱟ, ᱠᱤᱱᱛᱩ ᱟᱹᱵᱤᱱ ᱡᱟᱦᱟᱸ ᱞᱮᱠᱟ ᱪᱚᱢᱠᱟᱜ ᱠᱟᱱᱟ ᱵᱤᱱ, ᱚᱱᱟ ᱛᱮᱜᱮ ᱵᱩᱡᱷᱟᱹᱜ ᱠᱟᱱᱟ ᱛᱟᱦᱚᱞᱮ ᱚᱱᱟ ᱠᱚᱫᱚ ᱵᱷᱟᱭᱟ ᱦᱚᱭᱮ ᱚᱸᱰᱮ ᱜᱮ ᱛᱟᱦᱮᱸ ᱠᱟᱱᱟ᱾ ᱟᱫᱚ ᱚᱱᱟ ᱠᱷᱟᱹᱛᱤᱨ ᱡᱟᱭᱦᱳᱠ, ᱟᱡ ᱫᱚ ᱥᱚᱫᱤᱪᱪᱷᱟ ᱮᱵᱚᱝ ᱯᱚᱡᱤᱴᱤᱵᱷ ᱟᱥᱥᱟᱥ ᱮᱢ ᱟᱠᱟᱫᱟᱭ, ᱱᱚᱝᱠᱟᱱ ᱤᱥᱩ ᱠᱚ ᱡᱩᱫᱤ ᱛᱟᱦᱮᱱᱟ, ᱟᱯᱮᱭᱟᱜ ᱯᱷᱮᱠ ᱥᱟᱨᱴᱤᱯᱷᱤᱠᱮᱴ ᱱᱤᱭᱮ ᱱᱚᱣᱟ ᱴᱟᱭᱴᱮᱞ ᱠᱚᱯᱮ ᱞᱟᱹᱭᱫᱟ, ᱢᱚᱱᱰᱚᱞ, ᱢᱟᱭᱛᱤ, ᱪᱳᱣᱫᱷᱩᱨᱤ, ᱱᱚᱣᱟ ᱠᱚ ᱱᱤᱭᱮ ᱟᱨᱦᱚᱸ ᱦᱤᱡᱩᱜ ᱯᱮ, ᱤᱧ ᱚᱵᱚᱥᱥᱚ ᱮᱠᱫᱚᱢ ᱩᱭᱤᱛᱷ ᱴᱟᱭᱤᱢ ᱟᱨᱠᱤ, ᱡᱮᱢᱚᱱ ᱡᱚᱛᱚᱴᱩᱠᱩ ᱥᱚᱢᱚᱭ ᱞᱟᱜᱟᱜ ᱛᱟᱨ ᱢᱚᱫᱽᱫᱷᱮ ᱡᱮ ᱚᱱᱟ ᱠᱮᱱᱥᱮᱞᱮᱥᱚᱱ ᱤᱧ ᱵᱮᱵᱚᱥᱛᱷᱟ ᱠᱚᱨᱟᱣᱟᱹᱧ᱾ ᱮᱵᱚᱝ ᱟᱡ ᱦᱚᱸ ᱠᱟᱛᱷᱟ ᱮᱢ ᱦᱩᱭ ᱟᱠᱟᱱᱟ, ᱱᱮᱠᱥᱴ ᱴᱟᱭᱤᱢ ᱵᱟᱨ ᱵᱟᱨ ᱞᱮ ᱟᱢ ᱴᱷᱮᱱ ᱞᱮ ᱦᱤᱡᱩᱜᱼᱟ, ᱟᱢ ᱞᱮᱠᱟᱱ ᱵᱚᱸᱜᱟ ᱞᱮᱠᱟᱱ ᱡᱮ ᱢᱤᱫᱴᱮᱱ ᱯᱨᱚᱥᱟᱥᱚᱱᱤᱠ ᱡᱮ ᱱᱮᱛᱨᱤ ᱞᱮ ᱧᱟᱢ ᱟᱠᱟᱫᱮᱭᱟ, ᱡᱮ ᱚᱱᱟ ᱠᱷᱟᱹᱛᱤᱨ ᱟᱫᱚ ᱞᱮ ᱦᱤᱡᱩᱜᱼᱟ ᱚᱵᱚᱥᱥᱳᱭ᱾ ᱱᱚᱣᱟ ᱟᱪᱪᱷᱟ, ᱠᱟᱛᱷᱟ ᱱᱚᱣᱟ ᱫᱟᱹᱵᱤ ᱡᱟᱦᱟᱸ ᱯᱷᱮᱠ ᱮᱥᱴᱤ ᱥᱟᱨᱴᱤᱯᱷᱤᱠᱮᱴ ᱟᱨ ᱥᱟᱶ ᱥᱟᱶᱛᱮ ᱠᱩᱲᱢᱤ ᱠᱚ ᱟᱞᱚ ᱠᱚ ᱮᱥᱴᱤᱜ ᱢᱟ, ᱱᱚᱣᱟ ᱡᱟᱦᱟᱸ ᱫᱟᱹᱵᱤ ᱢᱮᱱᱟᱜᱼᱟ, ᱱᱚᱣᱟ ᱫᱟᱹᱵᱤ ᱪᱷᱟᱲᱟ ᱠᱤ ᱟᱨᱦᱚᱸ ᱮᱴᱟᱜ ᱱᱤᱝᱠᱟᱹᱱᱟᱜ ᱟᱨᱦᱚᱸ ᱫᱟᱹᱵᱤ ᱢᱮᱱᱟᱜᱼᱟ ᱠᱤ? ᱫᱟᱹᱵᱤ ᱫᱚ ᱱᱟᱱᱟ ᱦᱩᱱᱟᱹᱨᱟᱜ ᱡᱟᱦᱟᱸ ᱟᱵᱚ ᱥᱟᱱᱛᱟᱲ ᱜᱟᱛᱟᱠ ᱥᱟᱶᱛᱮ ᱮᱴᱟᱜ ᱜᱟᱛᱟᱠ ᱠᱚᱨᱮ ᱡᱟᱦᱟᱸ ᱢᱟᱱᱮ ᱟᱵᱚ ᱯᱨᱚᱠᱨᱤᱛᱚ ᱮᱥᱴᱤ ᱟᱹᱫᱤᱵᱟᱹᱥᱤ ᱢᱮᱱᱟᱜ ᱵᱚᱱᱟ, ᱟᱹᱰᱤ ᱠᱤᱪᱷᱩ ᱫᱟᱹᱵᱤ ᱫᱟᱣᱟ ᱦᱚᱸ ᱚᱸᱰᱮ ᱱᱚᱣᱟ ᱥᱟᱞᱟᱜ ᱦᱚᱸ ᱥᱮᱞᱮᱫ ᱦᱩᱭᱱᱟ᱾ ᱠᱟᱨᱚᱱ ᱟᱹᱫᱤᱵᱟᱹᱥᱤᱭᱟᱜ ᱥᱚᱢᱚᱥᱥᱟ ᱢᱟ ᱠᱚᱢ ᱵᱟᱝ ᱠᱟᱱᱟ᱾ ᱮᱭ ᱥᱠᱩᱞ ᱠᱚᱞᱮᱡᱽ, ᱛᱟᱨᱯᱚᱨᱮ ᱯᱷᱮᱠ ᱮᱥᱴᱤ, ᱛᱟᱨᱯᱚᱨᱮ ᱟᱨᱚ ᱚᱱᱱᱟᱱᱱᱚ ᱡᱟᱦᱟᱸ ᱥᱩᱡᱳᱜᱽ ᱥᱩᱵᱤᱫᱷᱟ, ᱡᱮᱢᱚᱱ ᱦᱩᱭᱩᱜ ᱠᱟᱱᱟ, ᱟᱹᱞᱤᱧ ᱦᱚᱸ ᱚᱸᱰᱮ ᱞᱤᱧ ᱪᱟᱞᱟᱣᱱᱟ, ᱚᱸᱰᱮ ᱞᱟᱹᱭ ᱠᱟᱛᱮᱫ ᱠᱤᱪᱷᱩ ᱟᱨᱚ ᱮᱴᱟᱜ ᱤᱥᱩ ᱢᱟᱱᱮ ᱞᱟᱹᱭ ᱥᱚᱫᱚᱨ ᱠᱮᱫᱟᱞᱮ᱾ ᱰᱤᱮᱢ ᱢᱮᱰᱟᱢ ᱥᱟᱞᱟᱜ ᱟᱹᱰᱤ ᱜᱷᱟᱹᱲᱤ ᱜᱮ ᱜᱟᱞᱢᱟᱨᱟᱣ ᱦᱩᱭᱱᱟ ᱱᱚᱣᱟ ᱤᱫᱤ ᱠᱟᱛᱮᱫ᱾ ᱟᱫᱚ ᱚᱱᱟ ᱨᱮᱦᱚᱸ ᱮᱴᱟᱜ ᱤᱥᱩ ᱵᱚᱞᱛᱮ ᱱᱚᱣᱟ ᱠᱚ ᱡᱟᱦᱟᱸ ᱟᱵᱚ ᱥᱠᱩᱞ ᱠᱚᱨᱮ ᱢᱟᱱᱮ ᱥᱚᱢᱚᱥᱥᱟ ᱟᱨᱠᱤ, ᱵᱤᱵᱷᱤᱱᱱᱚ ᱥᱠᱚᱞᱟᱨᱥᱤᱯ, ᱚᱱᱟ ᱠᱟᱛᱷᱟ ᱦᱚᱸ ᱜᱟᱞᱢᱟᱨᱟᱣ ᱦᱩᱭᱱᱟ᱾ ᱮᱵᱚᱝ ᱩᱱᱤ ᱥᱚᱸᱜᱮ ᱨᱮ ᱚᱸᱰᱮ ᱛᱟᱦᱮᱸ ᱠᱟᱱᱟᱭ ᱯᱤᱳ ᱠᱟᱢ ᱰᱟᱵᱽᱞᱤᱭᱩ ᱩᱱᱤ ᱚᱯᱷᱤᱥᱟᱨ, ᱩᱱᱤ ᱦᱚᱸ ᱚᱱᱟ ᱞᱟᱹᱭ ᱫᱟᱭ ᱵᱟᱝ, ᱱᱚᱣᱟ ᱧᱮᱞ ᱦᱩᱭᱩᱜᱼᱟ᱾ ᱟᱨ ᱡᱟᱦᱟᱸ ᱠᱤᱪᱷᱩ ᱥᱟᱱᱛᱟᱞᱤ ᱢᱤᱰᱤᱭᱟᱢ ᱨᱮᱱᱟᱜ ᱥᱚᱢᱚᱥᱥᱟ ᱠᱤᱪᱷᱩ ᱛᱟᱦᱮᱸ ᱠᱟᱱᱟ, ᱱᱤᱡᱮᱨ ᱵᱮᱠᱛᱤᱜᱚᱛᱚ ᱵᱷᱟᱵᱮ ᱠᱤᱪᱷᱩ, ᱡᱮᱦᱮᱛᱩ ᱥᱟᱱᱛᱟᱞᱤ ᱢᱤᱰᱤᱭᱟᱢ ᱨᱮ ᱠᱟᱹᱢᱤ ᱦᱩᱭᱩᱜ ᱠᱟᱱᱟ, ᱛᱚ ᱚᱸᱰᱮ ᱦᱚᱸ ᱞᱟᱹᱭ ᱦᱩᱭ ᱠᱟᱱᱟ ᱮᱵᱚᱝ ᱚᱸᱰᱮ ᱠᱤᱱ ᱞᱟᱹᱭ ᱠᱮᱫᱟ ᱴᱷᱤᱠ ᱜᱮ, ᱱᱚᱣᱟ ᱵᱤᱥᱚᱭ ᱦᱚᱸ ᱧᱮᱞ ᱦᱩᱭᱩᱜ ᱠᱟᱱᱟ᱾ ᱟᱨ ᱢᱚᱴᱟᱢᱩᱴᱤ ᱱᱚᱣᱟ ᱠᱚᱜᱮ ᱦᱩᱭ ᱠᱟᱱᱟ, ᱟᱨᱚ ᱮᱴᱟᱜ ᱠᱚ ᱛᱚ ᱢᱮᱱᱟᱜ ᱠᱟᱱ ᱜᱮᱭᱟ᱾ ᱟᱪᱪᱷᱟ ᱜᱚᱢᱠᱮ, ᱱᱚᱜᱼᱚᱭ ᱡᱟᱦᱟᱸ ᱞᱮᱠᱟ ᱱᱤᱛᱚᱜ ᱟᱵᱚ ᱱᱚᱰᱮ ᱵᱚᱱ ᱧᱮᱞ ᱫᱟᱵᱚᱱ, ᱠᱩᱲᱢᱤ ᱠᱚ ᱮᱥᱴᱤ, ᱢᱟᱱᱮ ᱮᱥᱴᱤ ᱛᱟᱹᱞᱤᱠᱟ ᱨᱮᱠᱚ ᱦᱤᱡᱩᱜ ᱢᱟ, ᱱᱚᱣᱟ ᱤᱫᱤ ᱠᱟᱛᱮ ᱡᱟᱦᱟᱸ ᱞᱮᱠᱟ ᱠᱚ ᱟᱱᱫᱳᱞᱚᱱ ᱠᱟᱱᱟ, ᱢᱮᱱᱠᱷᱟᱱ ᱱᱮ ᱦᱟᱹᱵᱤᱡ ᱛᱮ ᱡᱟᱦᱟᱸ ᱞᱮᱠᱟ ᱵᱟᱲᱟᱭ ᱠᱟᱱᱟ, ᱥᱚᱱᱫᱮᱥᱠᱷᱟᱞᱤ ᱨᱤᱱᱤᱡ ᱡᱟᱦᱟᱸ ᱵᱤᱫᱷᱟᱭᱚᱠ ᱥᱩᱠᱩᱢᱟᱨ ᱢᱟᱦᱟᱛᱚ, ᱱᱩᱭ ᱢᱟ ᱚᱞᱨᱮᱰᱤ ᱮᱥᱴᱤ ᱥᱟᱨᱴᱤᱯᱷᱤᱠᱮᱴ ᱦᱟᱛᱟᱣ ᱠᱟᱛᱮ ᱮᱢᱮᱞᱮ ᱠᱟᱱᱟᱭ, ᱢᱮᱱᱠᱷᱟᱱ ᱱᱚᱛᱮ ᱢᱟ ᱢᱟᱦᱟᱛᱚ ᱠᱚ ᱮᱥᱴᱤ ᱞᱟᱹᱜᱤᱫ ᱠᱚ ᱟᱱᱫᱳᱞᱚᱱ ᱫᱟᱠᱚ, ᱱᱚᱣᱟ ᱨᱮ ᱪᱮᱫ ᱞᱮᱠᱟ ᱵᱩᱡᱷᱟᱹᱜ ᱠᱟᱱᱟ? ᱱᱚᱣᱟ ᱤᱫᱤ ᱠᱟᱛᱮ ᱜᱮ ᱟᱯᱮ ᱡᱟᱦᱟᱸ ᱫᱟᱹᱵᱤ ᱫᱟᱵᱟ ᱯᱮ ᱫᱚᱦᱚ ᱠᱟᱫᱟ? ᱚᱱᱟ ᱚᱱᱮ ᱡᱟᱦᱟᱸ ᱮᱢᱮᱞᱮ ᱠᱟᱛᱷᱟ ᱵᱤᱱ ᱞᱟᱹᱭ ᱠᱮᱫᱟ, ᱚᱱᱟ ᱥᱩᱠᱩᱢᱟᱨ ᱢᱟᱦᱟᱛᱚ, ᱚᱱᱮ ᱚᱱᱟ ᱧᱮᱞ ᱠᱟᱛᱮᱫ ᱜᱮ ᱟᱞᱮ ᱡᱮ ᱱᱚᱜᱼᱚᱭ ᱯᱚᱪᱷᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱡᱟᱦᱟᱸ ᱢᱤᱫᱴᱮᱱ ᱤᱥᱩ ᱱᱤᱭᱮ, ᱯᱷᱮᱠ ᱠᱮᱱᱰᱤᱰᱮᱴ ᱱᱤᱭᱮ ᱵᱟ ᱥᱟᱨᱴᱤᱯᱷᱤᱠᱮᱴ ᱱᱤᱭᱮ ᱱᱚᱣᱟ ᱮᱜᱮᱱᱥᱴ ᱨᱮ ᱥᱚᱝᱜᱚᱴᱷᱚᱱ ᱞᱮ ᱛᱮᱭᱟᱨ ᱟᱠᱟᱫᱟ, ᱛᱚ ᱩᱱ ᱥᱚᱢᱚᱭ ᱠᱷᱚᱱᱟᱜ ᱜᱮ ᱞᱟᱹᱭ ᱞᱟᱹᱜᱤᱫ ᱵᱟ ᱴᱟᱨᱜᱮᱴ ᱫᱚ ᱥᱩᱠᱩᱢᱟᱨ ᱢᱟᱦᱟᱛᱚ ᱧᱩᱛᱩᱢᱟᱱ ᱡᱟᱦᱟᱸᱭ ᱮᱢᱮᱞᱮ ᱩᱱᱤ ᱢᱮᱱᱟᱭᱟ, ᱮᱵᱚᱝ ᱚᱱᱟ ᱱᱤᱭᱮ ᱦᱚᱸ ᱟᱞᱮᱭᱟᱜ ᱯᱨᱚᱥᱤᱰᱤᱝᱥ ᱪᱟᱞᱟᱜ ᱠᱟᱱᱟ᱾ ᱮᱵᱚᱝ ᱱᱚᱣᱟ ᱜᱮ ᱠᱷᱩᱵ ᱟᱹᱰᱤ ᱫᱩᱠ ᱵᱟᱝᱠᱷᱟᱱ ᱟᱹᱰᱤ ᱟᱹᱲᱤᱥ ᱟᱴᱠᱟᱨᱚᱜ ᱠᱟᱱᱟ ᱱᱤᱭᱟᱹ ᱜᱮ, ᱡᱮ ᱩᱱᱤ ᱡᱮ ᱚᱞᱨᱮᱰᱤ ᱥᱟᱨᱴᱤᱯᱷᱤᱠᱮᱴ ᱧᱟᱢ ᱟᱠᱟᱫᱟᱭ, ᱠᱤᱱᱛᱩ ᱥᱟᱨᱴᱤᱯᱷᱤᱠᱮᱴ ᱧᱟᱢ ᱨᱮᱱᱟᱜ ᱯᱤᱪᱷᱚᱱ ᱨᱮᱦᱚᱸ ᱟᱹᱰᱤ ᱜᱟᱱ ᱠᱤᱱᱛᱩ ᱦᱤᱥᱟᱹᱵ ᱱᱤᱠᱟᱹᱥ ᱵᱮᱯᱟᱨ ᱛᱟᱦᱮᱸ ᱠᱟᱱᱟ᱾ ᱧᱮᱞ ᱦᱩᱭ ᱟᱠᱟᱱᱟ ᱡᱮ ᱵᱷᱳᱴ ᱠᱚ ᱟᱹᱰᱤ ᱜᱟᱱᱮ ᱧᱟᱢ ᱟᱠᱟᱫᱟ, ᱮᱵᱚᱝ ᱚᱸᱰᱮ ᱵᱷᱳᱴ ᱨᱮᱱᱟᱜ ᱠᱤᱪᱷᱩ ᱠᱮᱞᱠᱩᱞᱮᱥᱚᱱ ᱦᱚᱸ ᱢᱮᱱᱟᱜᱼᱟ᱾ ᱠᱟᱨᱚᱱ ᱚᱱᱟ ᱠᱷᱚᱱᱟᱜ ᱧᱮᱞᱚᱜ ᱠᱟᱱᱟ ᱡᱮ ᱟᱡ ᱚᱸᱰᱮ ᱡᱤᱛᱟᱹᱣ ᱛᱟᱭᱚᱢ, ᱚᱸᱰᱮ ᱮᱢᱮᱞᱮ ᱞᱮᱠᱟ ᱡᱤᱛᱟᱹᱣ ᱛᱟᱭᱚᱢ ᱟᱹᱰᱤᱜᱟᱱ ᱵᱷᱩᱨᱤ ᱵᱷᱤᱨᱤ ᱥᱟᱨᱴᱤᱯᱷᱤᱠᱮᱴ ᱠᱚ ᱤᱥᱩ ᱟᱠᱟᱱᱟ᱾ ᱚᱱᱟ ᱠᱚ ᱧᱮᱞ ᱠᱟᱛᱮ ᱛᱟᱭᱚᱢ ᱫᱟᱨᱟᱢ ᱱᱤᱭᱟᱹ ᱜᱮ ᱵᱩᱡᱷᱟᱹᱜ ᱠᱟᱱᱟ, ᱛᱟᱦᱚᱞᱮ ᱱᱚᱰᱮ ᱠᱤᱱᱛᱩ ᱥᱟᱨᱴᱤᱯᱷᱤᱠᱮᱴ ᱤᱥᱩ ᱠᱷᱮᱛᱨᱮ ᱦᱚᱸ ᱢᱤᱫᱴᱮᱱ ᱠᱩᱰᱟᱹᱢ ᱥᱟᱛᱮ ᱥᱮᱱᱟᱜ ᱠᱤᱪᱷᱩ ᱵᱮᱯᱟᱨ ᱢᱮᱱᱟᱜᱼᱟ ᱢᱮᱱᱛᱮ ᱜᱮ ᱠᱟᱹᱡ ᱟᱴᱠᱟᱨᱚᱜ ᱠᱟᱱᱟ᱾ ᱟᱪᱪᱷᱟ, ᱚᱱᱟ ᱥᱟᱶᱛᱮ ᱱᱚᱜᱼᱚᱭ ᱱᱤᱛᱚᱜ ᱡᱟᱦᱟᱸ ᱞᱮᱠᱟ ᱛᱮᱦᱮᱧ ᱱᱚᱣᱟ ᱰᱮᱯᱩᱴᱮᱥᱚᱱ ᱦᱩᱭᱱᱟ, ᱱᱚᱣᱟ ᱰᱮᱯᱩᱴᱮᱥᱚᱱ ᱤᱫᱤ ᱠᱟᱛᱮ ᱡᱟᱦᱟᱸ ᱛᱤᱱᱟᱹᱜ ᱜᱟᱱ ᱥᱚᱝᱜᱚᱴᱷᱚᱱ ᱠᱚ ᱥᱮᱴᱮᱨ ᱞᱮᱱᱟ ᱠᱚ, ᱚᱱᱟ ᱞᱮᱠᱟᱛᱮ ᱟᱯᱮ ᱡᱟᱦᱟᱸ ᱞᱮᱠᱟ ᱰᱮᱯᱩᱴᱮᱥᱚᱱ ᱯᱮ ᱮᱢ ᱠᱮᱫᱟ ᱥᱟᱱᱟᱢ 17ᱴᱤ ᱡᱮᱞᱟ ᱨᱮ ᱯᱚᱥᱪᱤᱢ ᱵᱚᱝᱜᱚ ᱨᱮᱱᱟᱜ, ᱢᱮᱱᱠᱷᱟᱱ ᱱᱚᱣᱟ ᱤᱫᱤ ᱠᱟᱛᱮ ᱡᱟᱦᱟᱸ ᱞᱮᱠᱟ ᱡᱮ ᱛᱟᱭᱚᱢ ᱫᱟᱨᱟᱢ ᱥᱴᱮᱯ ᱵᱟᱠᱚ ᱦᱟᱛᱟᱣᱟ ᱯᱨᱚᱥᱟᱥᱚᱱ ᱥᱮ ᱩᱱᱠᱩ ᱰᱤᱮᱢ ᱠᱚ, ᱱᱚᱣᱟ ᱤᱫᱤ ᱠᱟᱛᱮ ᱟᱯᱮ ᱪᱮᱫ ᱯᱮ ᱩᱭᱦᱟᱹᱨ ᱵᱷᱟᱵᱽᱱᱟ ᱟᱠᱟᱫᱟ ᱛᱟᱭᱚᱢ ᱫᱟᱨᱟᱢ? ᱚᱱᱟᱜᱮ ᱛᱮᱦᱮᱧ ᱫᱚ ᱰᱤᱮᱢ ᱢᱮᱰᱟᱢ ᱯᱚᱨᱤᱥᱠᱟᱨ ᱵᱷᱟᱵᱮ ᱤᱧᱤᱧ ᱞᱟᱹᱭ ᱟᱫᱮᱭᱟᱹᱧ, ᱮᱵᱚᱝ ᱟᱞᱮᱭᱟᱜ ᱡᱷᱚᱛᱚ ᱦᱚᱲᱟᱜ ᱜᱮ ᱱᱚᱣᱟ ᱫᱚ ᱠᱟᱛᱷᱟ ᱠᱟᱱᱟ, ᱢᱤᱫᱴᱮᱱ ᱵᱤᱥᱚᱭ ᱜᱮ᱾ ᱟᱞᱮ ᱫᱚ ᱱᱚᱰᱮ 40ᱴᱤ ᱠᱚᱢᱤᱭᱩᱱᱤᱴᱤ ᱢᱮᱱᱟᱜ ᱞᱮᱭᱟ᱾ ᱱᱚᱰᱮ ᱡᱷᱚᱛᱚ ᱦᱚᱲᱟᱜ ᱜᱮ ᱢᱤᱫᱴᱮᱱ ᱜᱮ ᱱᱚᱜᱼᱚ ᱱᱚᱣᱟ ᱤᱥᱩ ᱵᱟ ᱫᱟᱹᱵᱤ, ᱢᱤᱫᱴᱮᱱ ᱜᱮ ᱫᱟᱹᱵᱤ ᱠᱟᱱ ᱛᱟᱞᱮᱭᱟ᱾ ᱱᱚᱜᱼᱚ ᱱᱚᱣᱟ ᱠᱤᱱᱛᱩ ᱯᱚᱡᱤᱴᱤᱵᱷᱞᱤ ᱮᱵᱚᱝ ᱮᱠᱫᱚᱢ ᱠᱷᱩᱵ ᱵᱷᱟᱜᱮ ᱞᱮᱠᱟ ᱮᱵᱚᱝ ᱡᱚᱛᱷᱟᱡᱚᱛᱷᱚ ᱵᱷᱟᱵᱮ ᱵᱤᱵᱮᱪᱚᱱᱟ ᱯᱮ ᱠᱚᱨᱟᱣᱟ, ᱚᱱᱟᱜᱮ ᱟᱸᱥ ᱞᱮ ᱫᱚᱦᱚᱭᱮᱫᱟ᱾ ᱟᱞᱮ ᱫᱚ ᱥᱟᱱᱛᱤ ᱯᱨᱤᱭᱚ ᱢᱟᱹᱱᱢᱤ ᱠᱟᱱᱟᱞᱮ᱾ ᱟᱹᱫᱤᱢ ᱡᱟᱹᱛᱤᱭᱟᱜ ᱡᱮ ᱢᱩᱞ ᱩᱯᱨᱩᱢ, ᱡᱮ ᱮᱠᱴᱟ ᱯᱨᱤᱢᱤᱴᱤᱵᱷ ᱴᱨᱮᱴᱥ ᱮᱵᱚᱝ ᱚᱱᱮ ᱚᱱᱟ ᱦᱟᱭᱱᱮᱥ ᱢᱮᱱᱛᱮ ᱡᱟᱦᱟᱸ ᱞᱟᱹᱭ ᱦᱩᱭᱩᱜ ᱠᱟᱱᱟ, ᱮᱠᱫᱚᱢ ᱱᱚᱨᱚᱢ ᱢᱚᱱᱮᱨ ᱯᱚᱨᱤᱪᱚᱭ, ᱮᱵᱚᱝ ᱚᱱᱮ ᱚᱱᱟ ᱟᱞᱮ ᱦᱚᱸ ᱱᱚᱨᱚᱢ ᱢᱚᱱᱮᱨ ᱦᱚᱲ ᱜᱮ ᱠᱟᱱᱟᱞᱮ᱾ ᱟᱫᱚ ᱚᱱᱟ ᱠᱷᱟᱹᱛᱤᱨ ᱟᱞᱮᱭᱟᱜ ᱵᱷᱟᱭᱟ ᱜᱚᱵᱷᱚᱨᱱᱢᱮᱱᱴ ᱯᱨᱚᱥᱮᱥ ᱵᱟ ᱯᱮᱯᱟᱨ ᱣᱟᱨᱠᱥᱮᱨ ᱢᱚᱫᱽᱫᱷᱮ ᱱᱚᱣᱟ ᱞᱮ ᱠᱚᱨᱟᱣ ᱮᱫᱟ, ᱠᱤᱱᱛᱩ ᱠᱚᱠᱷᱚᱱᱳᱭ ᱡᱚᱱᱚᱡᱤᱵᱚᱱ ᱥᱛᱚᱵᱫᱷᱚ ᱠᱟᱛᱮᱫ ᱫᱚ ᱱᱤᱛᱚᱜ ᱫᱚ ᱵᱟᱝᱠᱷᱟᱱ ᱵᱟᱞᱮ ᱠᱚᱨᱟᱣᱟ ᱠᱳᱱᱳ ᱫᱤᱱ ᱦᱚᱸ᱾ ᱠᱤᱱᱛᱩ ᱚᱱᱟᱜᱮ ᱟᱞᱮ ᱟᱸᱥ ᱞᱮ ᱫᱚᱦᱚᱭᱮᱫᱟ ᱡᱟᱛᱮ ᱡᱚᱛᱷᱟᱡᱚᱛᱷᱚ ᱵᱮᱵᱚᱥᱛᱷᱟ ᱦᱩᱭᱩᱜ ᱢᱟ᱾ ᱠᱤᱱᱛᱩ ᱱᱤᱭᱟᱹ ᱦᱚᱸ ᱞᱟᱹᱭ ᱩᱪᱷᱟᱹᱱ ᱟᱠᱟᱫᱤᱧ ᱱᱤᱭᱟᱹ ᱠᱷᱟᱹᱛᱤᱨ ᱡᱮ ᱡᱩᱫᱤ ᱡᱚᱛᱷᱟᱡᱚᱛᱷᱚ ᱱᱚᱣᱟ ᱵᱮᱵᱚᱥᱛᱷᱟ ᱵᱟᱝ ᱦᱩᱭᱩᱜᱼᱟ, ᱡᱮ ᱮᱠᱫᱚᱢ ᱴᱷᱤᱠ ᱴᱷᱟᱠ ᱛᱩᱞᱟᱹ ᱡᱚᱠᱷᱟ ᱠᱟᱛᱮ ᱵᱮᱵᱚᱥᱛᱷᱟ ᱵᱟᱝ ᱦᱩᱭᱩᱜᱼᱟ, ᱛᱟᱦᱚᱞᱮ ᱯᱚᱨᱮᱛᱮ ᱟᱞᱚᱞᱮ ᱵᱟᱫᱽᱫᱷᱚᱜ ᱢᱟ ᱚᱱᱟ ᱡᱟᱦᱟᱸ ᱠᱤᱪᱷᱩ ᱡᱟᱸᱜᱮ ᱫᱟᱨᱟᱢ ᱞᱟᱹᱜᱤᱫ᱾ ᱦᱮᱸ, ᱚᱱᱟ ᱠᱷᱟᱹᱛᱤᱨ ᱚᱱᱟ ᱦᱚᱸ ᱢᱤᱫᱴᱮᱱ ᱠᱷᱮᱭᱟᱞ ᱫᱚᱦᱚ ᱦᱩᱭᱩᱜ ᱛᱟᱯᱮᱭᱟ ᱟᱯᱮ ᱯᱨᱚᱥᱟᱥᱚᱱ᱾ ᱯᱨᱚᱥᱟᱥᱚᱱ ᱞᱮᱠᱟ ᱡᱩᱫᱤ ᱯᱮ ᱠᱟᱹᱢᱤᱭᱟ, ᱟᱞᱮ ᱠᱤᱱᱛᱩ ᱟᱞᱮ ᱟᱹᱫᱤᱢ ᱡᱟᱹᱛᱤ ᱟᱞᱮ ᱞᱮᱠᱟ ᱜᱮ ᱥᱟᱱᱛᱤ ᱯᱨᱤᱭᱚ ᱢᱟᱱᱩᱥ ᱱᱚᱝᱠᱟ ᱜᱮᱞᱮ ᱛᱟᱦᱮᱱᱟ᱾ ᱠᱤᱱᱛᱩ ᱡᱮ ᱟᱞᱮ ᱯᱨᱚᱛᱤᱨᱳᱫᱷ ᱯᱨᱚᱛᱤᱵᱟᱫ ᱪᱤᱠᱟᱹᱛᱮ ᱠᱚᱨᱟᱣ ᱦᱩᱭᱩᱜᱼᱟ, ᱚᱱᱟ ᱠᱤᱱᱛᱩ ᱵᱟᱰᱟᱭ ᱢᱮᱱᱟᱜᱼᱟ᱾ ᱟᱹᱰᱤ ᱥᱚᱢᱚᱭ ᱯᱨᱚᱥᱟᱥᱚᱱ ᱟᱯᱮ ᱯᱮ ᱦᱤᱲᱤᱧ ᱜᱮᱭᱟ, ᱡᱮ ᱵᱟᱝᱠᱷᱟᱱ ᱵᱤᱵᱷᱤᱱᱱᱚ ᱠᱷᱮᱛᱨᱮ ᱟᱹᱰᱤ ᱦᱚᱲ ᱠᱚ ᱢᱚᱱᱮ ᱜᱮᱭᱟ, ᱦᱤᱲᱤᱧᱟᱠᱚ ᱡᱮ ᱦᱚᱭᱛᱳ ᱱᱩᱠᱩ ᱫᱚ ᱥᱟᱱᱛᱚ ᱯᱨᱤᱭᱚ ᱢᱟᱱᱩᱥ, ᱡᱮ ᱟᱠᱚ ᱠᱚ ᱠᱟᱹᱢᱤᱭᱟᱠᱚ, ᱠᱷᱟᱴᱟᱜ ᱟᱠᱚ, ᱡᱮ ᱡᱟᱦᱟᱸ ᱠᱤᱪᱷᱩ ᱞᱟᱡ ᱪᱟᱞᱟᱣ ᱞᱮᱱᱠᱷᱟᱱ ᱜᱮ ᱦᱩᱭᱱᱟ, ᱟᱨ ᱵᱟᱹᱠᱤ ᱯᱟᱲᱦᱟᱣ ᱴᱟᱲᱦᱟᱣ ᱫᱚ ᱪᱮᱫ ᱦᱚᱸ ᱵᱟᱠᱚ ᱵᱩᱡᱷᱟᱹᱣᱟ᱾ ᱱᱩᱠᱩ ᱫᱚ ᱠᱟᱹᱡ ᱚᱭᱮᱞᱤᱝ ᱞᱮᱠᱷᱟᱱ ᱜᱮ, ᱵᱟᱝᱠᱷᱟᱱ ᱠᱟᱹᱡ ᱥᱩᱱᱩᱢ ᱚᱡᱚᱜ ᱞᱮᱠᱷᱟᱱ ᱜᱮ ᱴᱷᱤᱠᱚᱜᱼᱟ᱾ ᱠᱤᱱᱛᱩ ᱚᱱᱠᱟᱱ ᱥᱩᱱᱩᱢ ᱚᱡᱚᱜ ᱛᱮᱫᱚ ᱱᱤᱛᱚᱜ ᱫᱚ ᱱᱚᱝᱠᱟᱱ ᱟᱹᱫᱤᱢ ᱡᱟᱹᱛᱤ ᱫᱚ ᱵᱟᱵᱚ ᱛᱷᱤᱨ ᱛᱟᱦᱮᱱᱟ᱾ ᱚᱱᱟ ᱱᱤᱭᱟᱹ ᱦᱚᱸ ᱵᱷᱤᱛᱤᱨ ᱵᱷᱤᱛᱤᱨ ᱛᱮ ᱟᱵᱚᱱᱟᱜ ᱢᱟᱭᱟᱝ, ᱥᱤᱫᱩ ᱠᱟᱹᱱᱦᱩ, ᱵᱤᱨᱥᱟ ᱢᱩᱱᱰᱟ, ᱛᱤᱞᱠᱟᱹ ᱢᱟᱹᱡᱷᱤ ᱮᱵᱚᱝ ᱡᱮ ᱨᱚᱜᱷᱩᱱᱟᱛᱷ ᱥᱤᱝ, ᱡᱮ ᱱᱚᱣᱟ ᱡᱟᱦᱟᱸ ᱪᱩᱣᱟᱲ ᱵᱤᱫᱽᱨᱳᱦᱮᱨ ᱱᱮᱛᱟ ᱞᱮᱠᱟ, ᱵᱤᱨ ᱞᱮᱠᱟ ᱡᱟᱦᱟᱸᱭ ᱢᱮᱱᱟᱭ ᱛᱟᱵᱚᱱᱟ, ᱡᱮ ᱵᱤᱵᱷᱤᱱᱱᱚ ᱡᱮ ᱠᱚᱢᱤᱭᱩᱱᱤᱴᱤ ᱛᱷᱮᱠᱮ ᱡᱟᱦᱟᱸᱭ ᱱᱮᱛᱨᱤᱛᱛᱚ ᱵᱟ ᱵᱤᱨ ᱠᱚ ᱢᱮᱱᱟᱜ ᱠᱚ ᱛᱟᱵᱚᱱᱟ, ᱩᱱᱠᱩᱣᱟᱜ ᱢᱟᱭᱟᱝ ᱠᱤᱱᱛᱩ ᱟᱵᱚ ᱢᱚᱫᱽᱫᱷᱮ ᱢᱮᱱᱟᱜᱼᱟ᱾ ᱱᱚᱣᱟ ᱦᱤᱲᱤᱧ ᱞᱮᱱᱠᱷᱟᱱ ᱵᱟᱝ ᱦᱩᱭᱩᱜᱼᱟ᱾ ᱯᱨᱤᱛᱷᱤᱵᱤ ᱡᱚᱛᱚ ᱫᱤᱱ ᱵᱟᱧᱪᱟᱣ ᱛᱟᱦᱮᱱᱟ, ᱛᱚᱛᱚ ᱫᱤᱱ ᱱᱚᱣᱟ ᱢᱟᱭᱟᱝ ᱛᱟᱦᱮᱱᱟ, ᱟᱨ ᱢᱟᱭᱟᱝ ᱛᱟᱦᱮᱸ ᱞᱮᱱᱠᱷᱟᱱ ᱱᱚᱣᱟ ᱡᱮᱢᱚᱱ ᱵᱷᱟᱵᱮ ᱥᱟᱱᱛᱚᱯᱨᱤᱭᱚ ᱦᱚᱲ ᱥᱚᱵᱷᱟᱵ ᱛᱮ ᱮᱵᱚᱝ ᱵᱤᱵᱷᱤᱱᱱᱚ ᱵᱷᱟᱵᱮ ᱯᱨᱚᱛᱤᱵᱟᱫ ᱯᱨᱚᱛᱤᱨᱳধᱮ ᱡᱮ ᱴᱟᱭᱤᱢ ᱨᱮᱫᱚ ᱥᱮᱭ ᱨᱚᱠᱚᱢ ᱡᱚᱞᱚᱱᱛᱚ ᱮᱠᱫᱚᱢ ᱟᱜᱽᱱᱮᱭᱚᱜᱤᱨᱤ ᱞᱮᱠᱟ ᱦᱚᱸᱠᱚ ᱩᱱᱠᱩ ᱦᱚᱸᱠᱚ ᱨᱟᱠᱟᱵ ᱫᱟᱲᱮᱭᱟᱜᱼᱟ᱾ ᱚᱱᱮ ᱚᱱᱟ ᱵᱟᱨᱛᱟ ᱵᱟ ᱢᱮᱥᱮᱡᱽ ᱦᱚᱸ ᱱᱚᱰᱮ ᱰᱤᱮᱢ ᱢᱮᱰᱟᱢ ᱴᱷᱮᱱ ᱞᱟᱹᱭ ᱯᱩᱥᱴᱟᱹᱣ ᱠᱟᱹᱫᱟᱹᱧ ᱥᱚᱫᱚᱨ ᱥᱟᱺᱦᱤᱡ ᱡᱮ ᱟᱞᱮ ᱠᱷᱮᱭᱟᱞ ᱞᱮ ᱫᱚᱦᱚᱭᱮᱫᱟ᱾ ᱱᱤᱛᱚᱜ ᱡᱟᱦᱟᱸ ᱟᱹᱵᱤᱱ ᱠᱩᱠᱞᱤ ᱵᱤᱱ ᱫᱚᱦᱚ ᱠᱮᱫᱟ ᱡᱮ ᱱᱮᱠᱥᱴ ᱴᱟᱭᱤᱢ ᱟᱞᱮᱭᱟᱜ ᱪᱮᱫ ᱯᱚᱫᱚᱠᱷᱮᱯ, ᱯᱚᱫᱚᱠᱷᱮᱯ ᱫᱚ ᱱᱤᱭᱟᱹ ᱜᱮ, ᱱᱤᱛᱚᱜ ᱡᱟᱦᱟᱸ ᱯᱮᱯᱟᱨ ᱣᱟᱨᱠᱥ ᱮᱨ ᱢᱟᱫᱽᱫᱷᱚᱢᱮ ᱢᱮᱢᱳᱨᱮᱱᱰᱟᱢ ᱞᱮ ᱡᱚᱢᱟ ᱠᱮᱫᱟ, ᱚᱱᱮ ᱚᱱᱟ ᱡᱤᱱᱤᱥ ᱟᱞᱮ ᱱᱚᱠᱷᱚ ᱫᱚᱨᱯᱚᱱ ᱨᱮᱞᱮ ᱫᱚᱦᱚᱭᱮᱫᱟ ᱡᱮ ᱚᱱᱟ ᱯᱷᱟᱭᱤᱞ ᱪᱮᱫ ᱞᱮᱠᱟ ᱯᱨᱚᱥᱤᱰᱤᱝᱥ ᱦᱩᱭᱩᱜ ᱠᱟᱱᱟ᱾ ᱢᱮᱰᱟᱢ ᱛᱚ ᱟᱥᱥᱟᱥ ᱮᱢ ᱠᱟᱫᱟᱭ, ᱵᱷᱟᱜᱮ ᱥᱤᱵᱤᱞ ᱥᱚᱲᱚᱢ ᱜᱮᱠᱚ ᱨᱚᱲᱟ, ᱧᱮᱞ ᱦᱩᱭ ᱠᱟᱱᱟ ᱱᱚᱣᱟ ᱰᱮᱯᱩᱴᱮᱥᱚᱱ ᱠᱚᱨᱮ ᱫᱚ, ᱦᱳᱭ, ᱦᱳᱭ᱾ ᱡᱟᱦᱟᱸ ᱞᱮᱠᱟᱱ ᱦᱚᱲ ᱜᱮ᱾ ᱟᱫᱚ ᱡᱟᱭᱦᱳᱠ, ᱨᱚᱲ ᱠᱟᱫᱟᱭ, ᱟᱫᱚ ᱚᱱᱟ ᱠᱷᱟᱹᱛᱤᱨ ᱜᱮ ᱱᱤᱛᱚᱜ ᱢᱮᱛᱟ ᱠᱟᱫᱤᱧ ᱡᱮ আপনি তো অনেক, মানে, আপনাকে অনেক ধন্যবাদ, আপনি অনেক পজিটিভ কথা বলেছেন, আশ্বাস দিয়েছেন যে আমরাও আশাবাদী, কিন্তু এই সমস্ত বিষয় যে জিনিসটা রেসপেক্ট আপনার প্রতি, আপনার কাজকর্ম খুবই ভালো দেখেছি, কিন্তু এই যে রেসপেক্ট, এই রেসপেক্টটা আবার অনেক গুণ বেড়ে যাবে যদি আপনি আপনার যে বিষয় সেটা আপনার কর্তব্য যদি সেটা করেন এবং যে কথাগুলো বলেছেন বা আশ্বাস দিলেন সেই জিনিস যদি ফুলফিল হয়, কিন্তু আর যদি না হয় তাহলে কিন্তু আমরা খেয়াল রাখছি। তো নেক্সট টাইম কিন্তু আবার এই ধরনের গণবিক্ষোভ বা সমাবেশের কিন্তু ব্যবস্থা করব এবং ওটা কিন্তু এর থেকে মাত্রাটা বাড়বে। তো এই বিষয়ে আমরা ধাপে ধাপে ᱮᱜᱳᱨᱪᱤ ᱮᱵᱚᱝ ᱡᱟᱦᱟᱸ ᱵᱤᱱ ᱞᱟᱹᱭᱫᱟ ᱡᱮ ᱟᱹᱵᱤᱱ ᱡᱟᱦᱟᱸ ᱵᱤᱱ ᱞᱟᱹᱭ ᱠᱮᱫᱟ ᱡᱮ ᱱᱮᱠᱥᱴ ᱴᱟᱭᱤᱢ ᱪᱮᱫ, ᱟᱞᱮᱭᱟᱜ ᱱᱤᱭᱟᱹ ᱴᱟᱭᱤᱢ ᱦᱚᱪᱪᱷᱮ ᱨᱤᱵᱷᱤᱭᱩ ᱢᱤᱴᱤᱝ ᱦᱩᱭᱩᱜᱼᱟ᱾ ᱟᱪᱪᱷᱟ᱾ ᱨᱤᱵᱷᱤᱭᱩ ᱢᱤᱴᱤᱝ ᱨᱮᱜᱮ ᱚᱸᱰᱮ ᱦᱟᱸᱜ ᱟᱞᱳᱪᱚᱱᱟ ᱞᱮ ᱠᱚᱨᱟᱣᱟ, ᱱᱮᱠᱥᱴ ᱯᱚᱫᱚᱠᱷᱮᱯ ᱪᱮᱫ ᱦᱩᱭᱩᱜᱼᱟ, ᱮᱵᱚᱝ ᱯᱨᱚᱛᱛᱮᱠᱴᱟ ᱢᱩᱦᱩᱨᱛᱮ ᱱᱚᱣᱟ ᱚᱯᱷᱤᱥ ᱨᱮ ᱠᱷᱚᱵᱚᱨ ᱞᱮ ᱦᱟᱛᱟᱣ ᱮᱫᱟ ᱪᱮᱫ ᱪᱤᱠᱟᱹᱭᱮᱱᱟ᱾ ᱮᱵᱚᱝ ᱢᱮᱰᱟᱢ ᱟᱭᱟᱜ ᱡᱟᱦᱟᱸ ᱠᱚᱨᱛᱚᱵᱵᱚ ᱞᱟᱹᱭ ᱠᱟᱫᱟᱭ ᱡᱮ ᱟᱡ ᱱᱚᱰᱮ ᱥᱤᱮᱢ ᱴᱷᱮᱱ ᱯᱟᱴᱷᱟᱣᱟᱭ, ᱮᱵᱚᱝ ᱚᱱᱟᱜᱮ ᱥᱚᱢᱚᱥᱛᱚ ᱟᱵᱚᱱᱟᱜ ᱰᱤᱥᱴᱨᱤᱠᱴ ᱠᱚᱨᱮ ᱱᱚᱝᱠᱟ ᱜᱮ ᱵᱷᱟᱭᱟ ᱰᱤᱮᱢ ᱱᱚᱝᱠᱟ ᱵᱟᱨᱛᱟ ᱮᱢ ᱦᱩᱭᱩᱜ ᱠᱟᱱᱟ᱾ ᱮᱵᱚᱝ ᱟᱞᱮᱭᱟᱜ ᱡᱟᱦᱟᱸ ᱥᱚᱝᱜᱚᱴᱷᱚᱱ ᱵᱟ ᱵᱤᱵᱷᱤᱱᱱᱚ ᱨᱚᱠᱚᱢ ᱥᱚᱝᱜᱚᱴᱷᱚᱱ, ᱟᱞᱮ ᱠᱤᱱᱛᱩ ᱠᱷᱮᱭᱟᱞ ᱞᱮ ᱫᱚᱦᱚᱭᱮᱫᱟ ᱥᱴᱮᱴ ᱜᱚᱵᱷᱢᱮᱱᱴ ᱪᱮᱫ ᱮ ᱪᱤᱠᱟᱹᱭᱟ᱾ ᱟᱪᱪᱷᱟ᱾ ᱠᱟᱨᱚᱱ ᱡᱟᱦᱟᱸ ᱱᱤᱭᱟᱹ ᱛᱟᱞᱟᱛᱮ ᱢᱤᱫᱴᱮᱱ ᱠᱟᱛᱷᱟ ᱞᱟᱹᱭ ᱫᱤᱧ, ᱱᱤᱭᱟᱹ ᱜᱮ ᱥᱴᱮᱴ ᱜᱚᱵᱷᱢᱮᱱᱴ ᱟᱠᱚᱣᱟᱜ ᱯᱚᱨᱮ ᱠᱤᱪᱷᱩ ᱠᱤᱪᱷᱩ ᱪᱤᱴᱷᱤ ᱠᱚᱭ ᱮᱢ ᱟᱠᱟᱫᱟ᱾ ᱚᱱᱟ ᱮᱢ ᱛᱮᱜᱮ ᱵᱩᱡᱷᱟᱹᱜ ᱠᱟᱱᱟ ᱩᱱᱠᱩ ᱫᱚ ᱟᱠᱚ ᱡᱮ ᱜᱚᱵᱷᱢᱮᱱᱴᱟᱜ ᱡᱟᱦᱟᱸ ᱢᱳᱴᱤᱵᱷ ᱧᱮᱞᱚᱜ ᱠᱟᱱᱟ ᱟᱨᱠᱤ, ᱯᱨᱚᱭᱟᱥ, ᱚᱱᱟ ᱯᱨᱚᱭᱟᱥ ᱨᱮ ᱧᱮᱞᱚᱜ ᱠᱟᱱᱟ ᱡᱮ ᱟᱠᱚᱣᱟᱜ ᱦᱚᱭᱮ ᱨᱚᱲ ᱮᱫᱟᱭ, ᱢᱟᱱᱮ ᱟᱠᱚᱣᱟᱜ ᱠᱤᱪᱷᱩ ᱥᱟᱨᱴᱤᱯᱷᱤᱠᱮᱴ ᱵᱟᱝᱠᱷᱟᱱ ᱮᱭ ᱫᱷᱚᱨᱚᱱᱮᱨ ᱮᱠᱴᱟ ᱚᱱᱛᱚᱨᱵᱷᱩᱠᱛᱚ ᱦᱩᱭ ᱫᱟᱲᱮᱭᱟᱜᱼᱟ᱾ ᱚᱱᱮ ᱚᱱᱟ ᱠᱷᱟᱹᱛᱤᱨ ᱜᱮ ᱦᱮᱸᱫᱮ ᱨᱤᱢᱤᱞ ᱧᱮᱧᱟᱢ ᱠᱟᱛᱮ ᱜᱮ ᱱᱤᱛᱚᱜ ᱟᱵᱚ ᱱᱚᱜᱼᱚ ᱱᱚᱝᱠᱟ ᱟᱜᱽᱱᱮᱭᱚᱜᱤᱨᱤ ᱞᱮᱠᱟ ᱮᱠᱴᱟ ᱟᱥᱯᱷᱟᱞᱚᱱ, ᱮᱠᱴᱟ ᱥᱯᱷᱩᱞᱤᱝᱜᱚ ᱛᱮᱭᱟᱨ ᱦᱩᱭᱩᱜ ᱠᱟᱱᱟ᱾ ᱮᱵᱚᱝ ᱱᱚᱣᱟ ᱟᱱᱫᱳᱞᱚᱱ ᱫᱚ ᱱᱚᱰᱮ ᱜᱮ ᱠᱤᱱᱛᱩ ᱮᱛᱚᱦᱚᱵ ᱮᱱᱟ᱾ ᱱᱤᱭᱟᱹ ᱫᱚ ᱟᱵᱚ ᱫᱚ ᱥᱟᱱᱟᱢ ᱦᱚᱲ ᱜᱮᱵᱚ ᱵᱟᱰᱟᱭᱟ᱾ ᱡᱮ ᱠᱩᱲᱢᱤ ᱠᱚ ᱩᱱᱠᱩ 17 ᱥᱟᱞ ᱨᱮᱦᱚᱸ ᱠᱚ ᱟᱱᱫᱳᱞᱚᱱ ᱞᱮᱫᱟ, ᱨᱮᱞ ᱠᱚ ᱟᱹᱰᱤ ᱠᱤᱪᱷᱩ ᱦᱩᱭ ᱞᱮᱱᱟ, ᱛᱚᱠᱷᱚᱱ ᱠᱤᱱᱛᱩ ᱟᱵᱚ ᱮᱭᱨᱚᱠᱚᱢ ᱵᱷᱟᱵᱮ ᱥᱚᱨᱟᱥᱚᱨᱤ ᱯᱨᱚᱛᱤᱵᱟᱫ ᱵᱟᱵᱚ ᱠᱚᱨᱟᱣ ᱠᱟᱫᱟ᱾ ᱱᱤᱛᱚᱜ ᱪᱮᱫᱟᱜ ᱵᱚ ᱠᱚᱨᱟᱣ ᱮᱫᱟ? ᱱᱚᱣᱟ ᱢᱤᱫᱴᱮᱱ ᱠᱩᱠᱞᱤ ᱨᱮᱱᱟᱜ ᱵᱤᱥᱚᱭ ᱠᱟᱱᱟ᱾ ᱦᱳᱭ, ᱦᱳᱭ᱾ ᱠᱟᱨᱚᱱ ᱧᱮᱞ ᱦᱩᱭᱩᱜ ᱠᱟᱱᱟ, ᱵᱟᱨ ᱵᱟᱨ ᱫᱷᱚᱨᱮ ᱩᱱᱠᱩ ᱡᱟᱦᱟᱸ ᱠᱚ ᱟᱵᱮᱫᱚᱱ ᱮᱫᱟ, ᱡᱟᱦᱟᱸᱭ ᱢᱤᱫᱴᱮᱱ ᱵᱤᱵᱷᱤᱱᱱᱚ ᱠᱚᱢᱤᱭᱩᱱᱤᱴᱤ ᱡᱟᱦᱟᱸᱭ ᱡᱮ ᱚ-ᱟᱹᱫᱤᱵᱟᱹᱥᱤ ᱡᱮ ᱠᱳᱱᱳ ᱦᱚᱲ ᱞᱟᱹᱭ ᱫᱟᱲᱮᱭᱟᱜᱼᱟᱭ ᱡᱮ ᱟᱞᱮᱭᱟᱜ ᱱᱚᱣᱟ ᱱᱚᱣᱟ ᱠᱚ ᱢᱮᱱᱟᱜᱼᱟ, ᱠᱟᱞᱪᱟᱨ ᱚᱢᱩᱠ ᱛᱚᱢᱩᱠ ᱢᱮᱱᱟᱜᱼᱟ, ᱡᱮ ᱟᱞᱮ ᱚᱱᱟ ᱚᱱᱛᱚᱨᱵᱷᱩᱠᱛᱚ ᱟᱞᱮ, ᱠᱤᱱᱛᱩ ᱞᱟᱹᱭ ᱞᱮᱠᱷᱟᱱ ᱫᱚ ᱵᱟᱝ ᱦᱩᱭᱩᱜᱼᱟ᱾ ᱠᱤᱱᱛᱩ ᱚᱱᱟ ᱢᱤᱫ ᱵᱟᱨ ᱫᱷᱟᱣ ᱧᱮᱞ ᱠᱮᱫᱟ ᱵᱚ, ᱡᱚᱛᱚ ᱦᱚᱲ ᱜᱮ ᱥᱟᱱᱟᱢ ᱜᱮᱵᱚ ᱵᱟᱰᱟᱭᱟ, ᱧᱮᱞ ᱠᱮᱫᱟ ᱵᱚ ᱥᱤᱴᱤ ᱠᱮᱥᱮ, ᱠᱤᱱᱛᱩ ᱵᱟᱨᱚᱝᱵᱟᱨ ᱟᱠᱚ ᱱᱚᱣᱟ ᱫᱟᱹᱵᱤ ᱠᱚ ᱡᱟᱱᱟᱣ ᱮᱫᱟ ᱮᱵᱚᱝ ᱜᱚᱵᱷᱢᱮᱱᱴ ᱨᱮᱦᱚᱸ ᱪᱟᱯ ᱨᱮᱠᱚ ᱯᱷᱮᱞᱟᱣ ᱠᱟᱛᱮ, ᱵᱷᱳᱴ ᱵᱟᱠᱥᱚ ᱚᱱᱮ ᱚᱱᱟ ᱳᱭᱮ ᱛᱮᱠᱚ ᱛᱟᱲᱟᱢ ᱮᱫᱟ ᱟᱠᱚ ᱦᱚᱸ, ᱠᱟᱨᱚᱱ ᱦᱟᱭ ᱠᱳᱨᱴ ᱨᱮ ᱚᱱᱟ ᱟᱠᱚᱣᱟᱜ ᱨᱤᱡᱮᱠᱴ ᱟᱠᱟᱱᱟ, ᱠᱮᱱᱥᱮᱞᱮᱥᱚᱱ ᱟᱠᱟᱱᱟ ᱟᱠᱚᱣᱟᱜ ᱡᱟᱦᱟᱸ ᱟᱵᱮᱫᱚᱱ᱾ ᱠᱤᱱᱛᱩ ᱧᱮᱞ ᱮᱫᱟ ᱠᱚ ᱟᱭᱤᱱ ᱟᱫᱟᱞᱚᱛ ᱵᱟ ᱱᱚᱝᱠᱟ ᱛᱮᱫᱚ ᱯᱮᱯᱟᱨ ᱥᱟᱫᱚᱨ ᱢᱟᱫᱽᱫᱷᱚᱢᱮ ᱵᱟᱝ ᱦᱩᱭᱩᱜᱼᱟ, ᱟᱨ ᱡᱳᱨ ᱡᱩᱞᱩᱢ ᱮᱵᱚᱝ ᱵᱤᱵᱷᱤᱱᱱᱚ ᱨᱮᱞ ᱨᱳᱠᱳ, ᱥᱚᱲᱚᱠ ᱯᱚᱛᱷ ᱚᱵᱚᱨᱳᱫᱷ ᱠᱟᱛᱮ ᱱᱚᱝᱠᱟ ᱛᱮ ᱠᱚᱨᱟᱣ ᱨᱮᱱᱟᱜ ᱪᱮᱥᱴᱟᱭ ᱫᱟ ᱠᱚ᱾ ᱮᱵᱚᱝ ᱵᱷᱳᱴ ᱵᱮᱝᱠᱮᱨ ᱡᱟᱦᱟᱸ ᱵᱤᱥᱚᱭ, ᱱᱚᱣᱟ ᱨᱮ ᱚᱯᱨᱤᱭᱚ ᱥᱚᱛᱛᱚ ᱠᱚᱛᱷᱟ ᱵᱟ ᱥᱟᱹᱨᱤ ᱠᱟᱛᱷᱟ ᱞᱟᱹᱭ ᱨᱮ ᱚᱱᱟ ᱫᱚ ᱵᱟᱫᱽᱫᱷᱚᱜ ᱠᱟᱹᱱᱟᱹᱧ ᱡᱮ ᱵᱷᱳᱴ ᱵᱮᱝᱠᱮᱨ ᱡᱟᱦᱟᱸ ᱰᱟᱦᱟᱨ ᱢᱮᱱᱟᱜᱼᱟ, ᱚᱱᱟ ᱰᱟᱦᱟᱨ ᱛᱮᱜᱮ ᱛᱟᱲᱟᱢ ᱠᱟᱛᱮ ᱟᱠᱚᱣᱟᱜ ᱠᱤᱱᱛᱩ ᱵᱤᱪᱟᱹᱨ ᱠᱚ ᱪᱮᱥᱴᱟᱭᱮᱫᱟ᱾ ᱠᱟᱨᱚᱱ ᱱᱚᱰᱮ ᱫᱚ ᱜᱚᱵᱷᱢᱮᱱᱴ ᱟᱹᱰᱤ ᱥᱚᱢᱚᱭ ᱱᱚᱜᱼᱚ ᱱᱚᱝᱠᱟ ᱫᱟᱜ ᱡᱚᱠᱷᱟᱭᱟᱭ, ᱵᱟᱝᱠᱷᱟᱱ ᱵᱷᱳᱴᱮᱨ ᱡᱚᱞ ᱢᱟᱯᱟᱢᱟᱯᱤ ᱨᱮ ᱮᱠᱴᱟ ᱵᱮᱯᱟᱨ ᱛᱟᱦᱮᱱᱟ ᱛᱚ᱾ ᱟᱫᱚ ᱚᱱᱟ ᱠᱷᱟᱹᱛᱤᱨ ᱱᱮᱭ ᱚᱱᱱᱟᱭ ᱫᱚ ᱵᱟᱝ ᱵᱤᱪᱟᱹᱨ ᱠᱟᱛᱮ ᱡᱟᱦᱟᱸ ᱜᱮᱵᱚ ᱧᱮᱞ ᱮᱫᱟ ᱵᱤᱵᱷᱤᱱᱱᱚ ᱠᱷᱮᱛᱨᱮ, ᱵᱤᱵᱷᱤᱱᱱᱚ ᱠᱤᱪᱷᱩ ᱠᱷᱮᱛᱨᱮ ᱱᱚᱝᱠᱟᱛᱮ ᱟᱫᱟᱭ ᱜᱟᱱᱚᱜᱼᱟ᱾ ᱮᱵᱚᱝ ᱩᱱᱠᱩ ᱥᱩᱪᱚᱛᱩᱨ ᱵᱷᱟᱵᱮ ᱡᱮ ᱦᱚᱸᱜᱼᱚ ᱱᱚᱣᱟ ᱮᱠᱴᱟ ᱥᱚᱢᱚᱭ ᱵᱟ ᱥᱚᱱᱫᱷᱤᱠᱠᱷᱚᱱ ᱠᱚ ᱵᱟᱪᱷᱟᱣ ᱠᱟᱫᱟ᱾ ᱱᱤᱛᱚᱜ ᱠᱤᱱᱛᱩ ᱱᱚᱜᱼᱚ ᱱᱚᱝᱠᱟ ᱵᱷᱳᱴ ᱵᱟᱠᱥᱮᱨ ᱨᱟᱥᱛᱟ ᱛᱮ ᱛᱟᱲᱟᱢ ᱞᱮᱠᱷᱟᱱ ᱚᱱᱟ ᱠᱤᱱᱛᱩ ᱟᱹᱰᱤ ᱞᱚᱜᱚᱱ ᱟᱹᱭᱫᱟᱹᱨ ᱧᱟᱢ ᱫᱟᱲᱮᱭᱟᱜᱼᱟ, ᱚᱱᱱᱟᱭ ᱦᱚᱞᱮᱣ᱾ ᱦᱳᱭ᱾ ᱚᱱᱟᱜᱮ ᱠᱟᱛᱷᱟ᱾ ᱟᱹᱰᱤ ᱟᱹᱰᱤ ᱥᱟᱨᱦᱟᱣ᱾ ᱱᱚᱜᱼᱚᱭ ᱛᱮᱦᱮᱧ ᱱᱚᱰᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱯᱟᱦᱴᱟ ᱠᱷᱚᱱᱟᱜ ᱡᱟᱦᱟᱸ ᱞᱮᱠᱟ ᱰᱮᱯᱩᱴᱮᱥᱚᱱ ᱛᱟᱦᱮᱸ ᱠᱟᱱᱟ, ᱚᱱᱟ ᱥᱟᱶ ᱥᱟᱶᱛᱮ ᱟᱨᱦᱚᱸ ᱟᱹᱰᱤ ᱟᱭᱢᱟ ᱜᱟᱶᱛᱟ ᱠᱚᱦᱚᱸ ᱱᱤᱝᱠᱟᱹ ᱠᱚ ᱱᱚᱣᱟ ᱨᱮ ᱥᱚᱦᱚᱨ ᱥᱮᱴᱮᱨ ᱠᱚ ᱛᱟᱦᱮᱸ ᱠᱟᱱᱟ ᱥᱮ ᱥᱚᱝᱜᱚᱴᱷᱚᱱ ᱠᱚᱦᱚᱸ ᱥᱚᱦᱚᱨ ᱥᱮᱴᱮᱨ ᱠᱚ ᱛᱟᱦᱮᱸ ᱠᱟᱱᱟ ᱠᱚ᱾ ᱟᱨ ᱱᱚᱣᱟ ᱧᱮᱞ ᱠᱮᱫᱟ ᱵᱚᱱ, ᱜᱚᱢᱠᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱞᱮᱠᱷᱟᱱ ᱵᱷᱟᱜᱮ ᱠᱚᱜᱼᱟ᱾ ᱟᱹᱞᱤᱧ ᱫᱚ ᱡᱚᱞᱮᱥᱣᱚᱨ ᱢᱩᱨᱢᱩ, ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱨᱤᱱᱤᱡ ᱯᱚᱥᱪᱤᱢ ᱢᱮᱫᱽᱱᱤᱯᱩᱨ ᱡᱮᱞᱟ ᱥᱟᱠᱷᱟ ᱨᱤᱱᱤᱡ ᱥᱩᱛᱨᱮᱛ, ᱢᱟᱱᱮ ᱥᱚᱢᱯᱟᱫᱚᱠ ᱠᱟᱱᱟ᱾ ᱟᱨ ᱟᱹᱵᱤᱱᱟᱜ ᱠᱟᱛᱷᱟ ᱵᱤᱱ ᱞᱟᱹᱭ ᱞᱮᱠᱷᱟᱱ ᱵᱷᱟᱜᱮ ᱠᱚᱜᱼᱟ᱾ ᱟᱹᱞᱤᱧ ᱫᱚ ᱧᱩᱛᱩᱢ ᱪᱟᱨᱩᱪᱟᱸᱫᱽ ᱦᱟᱸᱥᱫᱟ, ᱟᱨ ᱱᱚᱣᱟ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱤᱱᱤᱡ ᱵᱷᱟᱭᱤᱥ ᱯᱨᱮᱥᱤᱰᱮᱱᱴ, ᱥᱮᱱᱴᱨᱟᱞ ᱠᱚᱢᱤᱴᱤ ᱡᱟᱦᱟᱸ᱾ ᱱᱚᱣᱟ ᱟᱸᱡᱚᱢ ᱠᱮᱫᱟ ᱵᱚᱱ ᱱᱟᱜ, ᱱᱤᱛᱚᱜ ᱡᱟᱦᱟᱸ ᱰᱮᱯᱩᱴᱮᱥᱚᱱ ᱦᱩᱭ ᱟᱠᱟᱱᱟ, ᱱᱚᱰᱮ ᱠᱷᱚᱱᱟᱜ ᱯᱩᱥᱴᱟᱹ ᱯᱩᱥᱴᱤ ᱵᱟᱲᱟᱭᱮᱱᱟ ᱡᱮ ᱱᱩᱠᱩ ᱛᱟᱭᱱᱚᱢ ᱫᱟᱨᱟᱢ ᱱᱚᱣᱟ ᱤᱫᱤ ᱠᱟᱛᱮ ᱢᱤᱫ ᱢᱟᱨᱟᱝ ᱥᱴᱮᱯ ᱦᱚᱸᱠᱚ ᱦᱟᱛᱟᱣ ᱫᱟᱲᱮᱭᱟᱜᱼᱟ, ᱡᱩᱫᱤ ᱱᱚᱣᱟ ᱠᱚᱣᱟᱜ ᱯᱚᱡᱤᱴᱤᱵᱷᱞᱤ ᱢᱤᱫᱴᱟᱝ ᱡᱟᱦᱟᱱᱟᱜ ᱡᱩᱫᱤ, ᱡᱟᱦᱟᱱᱟᱜ ᱟᱠᱚ ᱡᱟᱦᱟᱸ ᱰᱮᱯᱩᱴᱮᱥᱚᱱ ᱠᱚ ᱮᱢ ᱟᱠᱟᱫᱟ, ᱱᱚᱣᱟ ᱨᱮᱱᱟᱜ ᱯᱷᱚᱞᱟᱯᱷᱚᱞ ᱵᱟᱠᱚ ᱧᱟᱢᱟ᱾ ᱛᱚ ᱢᱮᱱᱠᱷᱟᱱ ᱧᱮᱞ ᱠᱮᱫᱟ ᱵᱚᱱ ᱱᱚᱜᱼᱚᱭ ᱡᱮ ᱯᱚᱥᱪᱤᱢ ᱢᱮᱫᱽᱱᱤᱯᱩᱨ ᱠᱟᱞᱮᱠᱴᱚᱨᱤ ᱢᱳᱲ ᱠᱷᱚᱱᱟᱜ ᱱᱚᱜᱼᱚᱭ ᱫᱤᱱᱟᱢ ᱠᱷᱚᱵᱚᱨ ᱯᱟᱦᱴᱟ ᱠᱷᱚᱱᱟᱜ ᱦᱮᱡ ᱥᱮᱴᱮᱨ ᱦᱩᱭ ᱟᱠᱟᱱᱟ᱾